ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱵᱟᱯᱟᱨᱮ, ᱭᱟ, ᱢᱤᱢᱤᱫᱴᱟᱝ ᱛᱮ ᱞᱮᱠᱷᱟ ᱦᱩᱭᱩᱜᱼᱟ᱾ ᱢᱤᱫᱴᱟᱝ ᱫᱟᱨᱮ, ᱱᱚᱣᱟ ᱫᱟᱨᱮ ᱨᱮ ᱛᱤᱱᱟᱹᱜ ᱩᱞ, ᱦᱟᱱᱟ ᱫᱟᱨᱮ ᱨᱮ ᱛᱤᱱᱟᱹᱜ ᱩᱞ, ᱦᱟᱱᱟ ᱫᱟᱨᱮ ᱨᱮ ᱛᱤᱱᱟᱹᱜ ᱩᱞ, ᱡᱷᱚᱛᱚ ᱴᱳᱴᱟᱞᱤᱧ ᱦᱤᱥᱟᱹᱵ ᱟᱠᱚᱣᱟ ᱩᱱᱤ ᱢᱟᱹᱞᱤᱠ ᱛᱤᱱᱟᱹᱜ ᱴᱤ ᱡᱚ ᱟᱠᱟᱱᱟ᱾ ᱤᱱᱟᱹ ᱯᱚᱨᱮ ᱡᱟᱭ ᱠᱤ ᱚᱱᱟ ᱦᱤᱥᱟᱹᱵ ᱛᱮ ᱯᱩᱭᱥᱟᱹᱭ ᱤᱢᱟᱹᱧᱟ, ᱢᱟᱱᱮ ᱫᱟᱨᱮ ᱯᱤᱪᱷᱤ ᱯᱩᱭᱥᱟᱹ᱾ ᱡᱟᱦᱟᱸ ᱜᱚᱫ ᱟᱠᱟᱱ ᱜᱮ, ᱦᱟᱯᱮ ᱛᱮᱦᱮᱧ ᱵᱷᱤᱛᱤᱨ ᱨᱮᱜᱮ ᱱᱚᱣᱟ ᱡᱷᱚᱛᱚ ᱦᱤᱥᱟᱹᱵᱤᱧ ᱪᱟᱵᱟᱭᱟ᱾ ᱤᱱᱟᱹ ᱠᱷᱟᱱ ᱫᱚ ᱛᱮᱦᱮᱧ ᱯᱩᱭᱥᱟᱹᱭ ᱮᱢᱚᱜᱼᱟᱭ, ᱤᱱᱟᱹ ᱠᱷᱟᱱ ᱫᱚ ᱤᱧ ᱯᱟᱛᱟ ᱮᱱᱮᱡ ᱤᱧ ᱥᱮᱱᱚᱜᱼᱟ᱾ ᱯᱟᱛᱟ ᱥᱮᱴᱮᱨ ᱤᱫᱤᱭᱮᱱᱟ, ᱯᱟᱛᱟ ᱮᱱᱮᱡ ᱤᱧ ᱥᱮᱱᱚᱜᱼᱟ᱾ ᱚᱠᱟ ᱞᱮᱠᱟ ᱠᱚ ᱢᱚᱱᱮ ᱠᱟᱹᱫᱤᱧᱟ, ᱞᱟᱹᱭᱮᱫ ᱟᱠᱚ ᱯᱟᱞᱮ ᱤᱧ ᱴᱷᱮᱱ ᱯᱩᱭᱥᱟᱹ ᱵᱟᱹᱱᱩᱜᱼᱟ᱾ ᱧᱮᱞ ᱯᱮ ᱦᱟᱸᱜ ᱚᱠᱟ ᱞᱮᱠᱟ ᱯᱩᱭᱥᱟᱹ ᱥᱟᱵ ᱠᱟᱛᱮ ᱤᱧ ᱥᱮᱱᱚᱜᱼᱟ᱾ ᱟᱨ ᱥᱟᱸᱜᱟᱛ ᱠᱩᱲᱤ ᱡᱟᱦᱟᱸ ᱛᱤᱱᱟᱹᱜ ᱮ ᱞᱟᱹᱭᱟ ᱩᱱᱟᱹᱜ ᱜᱮ ᱞᱟᱹᱰᱩᱧ ᱠᱤᱨᱤᱧᱟᱭᱟ᱾ ᱥᱟᱲᱟ ᱥᱚᱵᱩᱛ ᱦᱚᱲ ᱜᱮᱠᱚ ᱚᱯᱚᱢᱟᱱᱤᱧᱟ, ᱚᱯᱚᱢᱟᱱᱤᱧᱟ ᱠᱚ, ᱞᱟᱹᱭᱟ ᱠᱚ ᱯᱩᱭᱥᱟᱹ ᱜᱮ ᱵᱟᱹᱱᱩᱜ ᱛᱟᱢᱟ, ᱠᱷᱟᱹᱞᱤ ᱟᱥᱮᱱ ᱥᱟᱱᱟᱭᱮᱫ ᱢᱮᱭᱟ᱾ ᱱᱤᱭᱟᱹ ᱫᱷᱟᱣ ᱫᱚ ᱯᱩᱭᱥᱟᱹ ᱥᱟᱵ ᱠᱟᱛᱮᱧ ᱪᱟᱞᱟᱜᱼᱟ, ᱚᱠᱚᱭ ᱦᱚᱸ ᱵᱟᱠᱚ ᱢᱟᱱᱟ ᱫᱟᱲᱮᱭᱟᱜᱼᱟ᱾ ᱟᱨ ᱵᱟᱝᱠᱷᱟᱱ ᱛᱚᱵᱮᱫ ᱟᱠᱚᱧ ᱢᱚᱪᱟᱨᱮ, ᱡᱟᱦᱟᱱᱟᱜ ᱜᱮ ᱡᱚᱢ ᱥᱟᱱᱟ ᱠᱚᱣᱟ ᱚᱱᱟᱜᱤᱧ ᱠᱤᱨᱤᱧ ᱟᱠᱚᱣᱟ᱾ ᱦᱟᱯᱮ ᱞᱚᱜᱚᱱ ᱫᱷᱟᱨᱟ ᱠᱟᱹᱢᱤ ᱴᱟᱧ ᱪᱟᱵᱟ ᱞᱮᱜᱮ᱾ ᱮ ᱜᱚ᱾ ᱦᱮᱸ? ᱱᱩᱜᱼᱩ ᱦᱚᱲ ᱞᱟᱝ ᱠᱩᱞᱤᱭᱮᱭᱟ᱾ ᱵᱟᱞᱟᱝ ᱧᱮᱞ ᱠᱮᱫ ᱫᱚ᱾ ᱚ ᱦᱚ, ᱩᱱᱤ ᱦᱚᱲ ᱵᱟ᱾ ᱮ ᱵᱚᱭᱦᱟ, ᱮ ᱵᱚᱭᱦᱟ, ᱱᱚᱛᱮ, ᱱᱚᱛᱮ, ᱱᱚᱛᱮ ᱦᱮᱡ ᱞᱮᱱ ᱢᱮᱥᱮ᱾ ᱦᱳᱭ, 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 ᱦᱳᱭ᱾ ᱤᱧ ᱛᱚ? ᱦᱳᱭ, ᱦᱳᱭ, ᱦᱳᱭ᱾ ᱟᱪᱪᱷᱟ, ᱟᱹᱵᱤᱱ ᱜᱮ, ᱟᱹᱵᱤᱱ ᱜᱮ᱾ ᱦᱟᱯᱮ, ᱢᱤᱫ ᱢᱤᱱᱤᱴ᱾ ᱟᱪᱪᱷᱟ᱾ ᱟᱹᱰᱤ ᱜᱟᱱᱮ ᱥᱤᱛᱩᱝ ᱠᱮᱫ ᱫᱚ᱾ ᱪᱷᱤᱸᱰᱟᱹᱣ ᱠᱮᱫ᱾ ᱟᱹᱰᱤ ᱜᱟᱱ ᱥᱤᱛᱩᱝ᱾ ᱞᱟᱹᱭᱟᱹᱧ ᱵᱤᱱ᱾ ᱚᱠᱟ ᱞᱮᱠᱟ ᱵᱩᱡᱷᱟᱹᱜ ᱠᱟᱱᱟ? ᱮ ᱵᱚᱭᱦᱟ, ᱟᱹᱰᱤ ᱴᱟᱴᱠᱟ ᱜᱮ ᱱᱚᱡᱚᱨ ᱢᱟ ᱮᱴᱟᱜ ᱥᱮᱱ ᱜᱮ ᱪᱟᱞᱟᱜ ᱠᱟᱱ ᱫᱚ᱾ ᱵᱟᱝᱟ, ᱤᱭᱟᱹ ᱱᱚᱛᱮᱧ ᱦᱚᱦᱚᱣᱟᱫ ᱵᱤᱱᱟ, ᱱᱚᱛᱮ ᱟᱸᱡᱚᱢ ᱞᱮᱵᱤᱱ ᱥᱮ᱾ ᱪᱮᱫ ᱵᱤᱱ ᱞᱟᱹᱭᱮᱫ ᱛᱟᱦᱮᱸᱫ? ᱮᱠᱪᱩᱭᱮᱞᱤ ᱟᱹᱞᱤᱧ ᱢᱤᱫᱴᱤᱡ ᱡᱟᱭᱜᱟ ᱵᱟᱹᱞᱤᱧ ᱧᱟᱢᱮᱫᱼᱟ ᱞᱟ᱾ ᱚ, ᱡᱟᱭᱜᱟ ᱵᱟ? ᱦᱳᱭ, ᱦᱳᱭ᱾ ᱚᱠᱟ ᱡᱟᱭᱜᱟ? ᱤᱭᱟᱹ, ᱥᱟᱲᱜᱮᱧ ᱛᱟᱠᱚᱣᱟᱜ ᱫᱚ ᱚᱠᱟ ᱥᱮᱱ ᱨᱮ? ᱥᱟᱲᱜᱮᱢ ᱚᱲᱟᱜ? ᱦᱳᱭ᱾ ᱥᱟᱲᱜᱮᱢ ᱚᱲᱟᱜ ᱫᱚ? ᱦᱳᱭ, ᱦᱳᱭ, ᱦᱳᱭ᱾ ᱥᱟᱲᱜᱮᱢ ᱚᱲᱟᱜ ᱫᱚ ᱚᱠᱟᱨᱮ ᱵᱟ? ᱦᱳᱭ᱾ ᱥᱟᱲᱜᱮᱢ ᱚᱲᱟᱜ ᱫᱚ ᱚᱠᱟᱨᱤᱧ ᱞᱟᱹᱭᱟ, ᱦᱮᱸ? ᱟᱪᱪᱷᱟ, ᱥᱟᱲᱜᱮᱢ ᱫᱚ ᱤᱭᱟᱹ ᱟᱡᱷᱱᱟᱨ ᱢᱮ ᱤᱫᱤ ᱠᱟᱫᱮᱭᱟᱭ ᱥᱮ ᱤᱨᱤᱞ ᱢᱮ ᱠᱩᱲᱤ ᱤᱫᱤ ᱠᱟᱫᱮᱭᱟ? ᱤᱨᱤᱞᱤᱧ ᱠᱩᱲᱤ ᱤᱫᱤ ᱠᱟᱫᱮᱭᱟ᱾ ᱟᱪᱪᱷᱟ, ᱟᱪᱪᱷᱟ᱾ ᱦᱳᱭ᱾ ᱤᱨᱤᱞ ᱢᱮ ᱠᱩᱲᱤ ᱵᱟ᱾ ᱛᱚᱵᱮ ᱫᱚ ᱤᱨᱤᱞ ᱢᱮ ᱠᱩᱲᱤ ᱡᱟᱦᱟᱸ ᱨᱮ ᱡᱟᱶᱟᱭ ᱟᱠᱟᱱᱟ, ᱢᱮᱱᱫᱚ ᱟᱡᱟᱜ ᱦᱚᱧᱦᱟᱨ ᱛᱮᱫ ᱦᱟᱲᱟᱢ ᱚᱲᱟᱜ, ᱚᱱᱮ ᱚᱸᱰᱮ ᱜᱮ ᱥᱟᱲᱜᱮᱢ ᱚᱲᱟᱜ᱾ ᱮᱭᱟ ᱵᱚᱠᱟ, ᱟᱫᱚ ᱤᱧ ᱫᱚ ᱪᱮᱫ ᱤᱧ ᱠᱩᱞᱤ ᱠᱮᱫ ᱢᱮᱭᱟ? ᱚ, ᱚᱱᱟ ᱜᱮᱢ ᱠᱩᱞᱤ ᱠᱮᱫᱤᱧᱟ? ᱚᱱᱟ ᱜᱤᱧ ᱠᱩᱞᱤ ᱠᱮᱫ ᱢᱮ ᱫᱚ᱾ ᱭᱟ, ᱩᱱᱤ ᱟᱫᱚ ᱡᱟᱶᱟᱭ ᱠᱷᱟᱹᱛᱤᱨ ᱜᱤᱧ ᱠᱩᱞᱤ ᱠᱮᱫ ᱢᱮᱭᱟ᱾ ᱟᱹᱛᱩ ᱫᱤᱥᱚᱢᱮᱢ ᱞᱟᱹᱭᱟ ᱛᱚᱵᱮ ᱛᱚᱧ ᱴᱷᱤᱠᱟᱹᱭᱟ᱾ ᱚᱦᱚ᱾ ᱠᱷᱟᱹᱞᱤ ᱥᱟᱲᱜᱮ ᱥᱟᱲᱜᱮ ᱠᱟᱱᱟᱢ᱾ ᱩᱱᱠᱩ ᱟᱹᱛᱩ ᱫᱚ ᱦᱩᱭᱩᱜ ᱠᱟᱱᱟ ᱪᱟᱭᱦᱟᱵ ᱴᱚᱞᱟ᱾ ᱪᱟᱭᱦᱟᱵ ᱴᱚᱞᱟ? ᱦᱳᱭ, ᱦᱳᱭ, ᱦᱳᱭ᱾ ᱪᱟᱭᱦᱟᱵ ᱴᱚᱞᱟ, ᱭᱟ, ᱴᱚᱞᱟ ᱞᱟᱹᱭ ᱛᱮᱫᱚ ᱪᱤᱠᱟᱹᱜᱼᱟ? ᱟᱨᱦᱚᱸ ᱚᱱᱟ ᱴᱚᱞᱟ ᱨᱤᱱᱤᱡ ᱚᱠᱚᱭ ᱚᱲᱟᱜ, ᱚᱱᱟ ᱧᱩᱛᱩᱢ ᱦᱚᱸ ᱞᱟᱹᱭ ᱦᱩᱭᱩᱜᱼᱟ ᱥᱮ? ᱚᱦᱚ᱾ ᱥᱟᱲᱜᱮ ᱢᱟ ᱧᱩᱛᱩᱢ ᱪᱮᱫ? ᱡᱟᱢᱵᱩᱫᱩ, ᱡᱟᱢᱵᱩᱫᱩ᱾ ᱡᱟᱢᱵᱩᱲᱩ? ᱦᱳᱭ᱾ ᱡᱟᱢᱵᱩᱫᱩ ᱛᱟᱠᱚ ᱚᱲᱟᱜ ᱞᱤᱧ ᱪᱟᱞᱟᱜ ᱠᱟᱱᱟ᱾ ᱛᱚᱵᱮ ᱫᱚ ᱚᱱᱮ ᱚᱸᱰᱮ ᱛᱟᱞᱮ ᱫᱟᱨᱮᱢ ᱧᱮᱞ ᱧᱟᱢ? ᱦᱚᱸ, ᱦᱚᱸ᱾ ᱦᱚᱸ, ᱚᱸᱰᱮ ᱪᱟᱞᱟᱜ᱾ ᱦᱮᱸ, ᱥᱮᱴᱮᱨ ᱠᱮᱜᱼᱟ ᱞᱟᱝ ᱛᱚ, ᱞᱟᱹᱭᱟᱢ ᱜᱤᱭᱟᱹᱧ ᱥᱮ ᱱᱚᱰᱮ ᱜᱮ᱾ ᱫᱮᱞᱟ, ᱦᱤᱡᱩᱜ ᱢᱮ, ᱫᱮᱞᱟ᱾ ᱦᱟᱯᱮ, ᱦᱟᱯᱮ, ᱦᱟᱯᱮ᱾ ᱭᱟ, ᱚᱱᱛᱮ ᱨᱮᱫᱚ ᱪᱮᱫ ᱚᱲᱟᱜ? ᱮᱠᱷᱮᱱ ᱛᱟᱞᱮ ᱫᱟᱨᱮ ᱜᱮ ᱧᱮᱞᱮᱫ ᱫᱚ᱾ ᱭᱟ, ᱡᱟᱢᱵᱩᱲᱩᱢ ᱞᱟᱹᱭ ᱫᱚ, ᱡᱟᱢᱵᱩᱲᱩ ᱫᱚ ᱛᱟᱞᱮ ᱫᱟᱨᱮ ᱨᱮᱜᱮ ᱠᱚ ᱛᱟᱦᱮᱱᱟ᱾ ᱟᱢ ᱫᱚ ᱩᱱᱤ ᱵᱤᱧ ᱠᱷᱚ ᱵᱟᱞᱟ ᱵᱟᱞᱟ ᱡᱟᱢᱵᱩᱲᱩᱢ ᱤᱭᱟᱹ ᱫᱟ᱾ ᱦᱳᱭ, ᱩᱱᱤ ᱡᱟᱢᱵᱩᱲᱩ᱾ ᱩᱱᱠᱩ ᱛᱟᱠᱚ ᱫᱚ ᱵᱟᱝᱟ᱾ ᱟᱫᱚ? ᱡᱟᱢᱵᱩᱲᱩ ᱫᱚ᱾ ᱟᱫᱚ? ᱭᱟ, ᱦᱚᱲ ᱵᱚᱨᱮᱧ ᱞᱟᱹᱭᱟᱫ ᱢᱮᱭᱟ, ᱥᱟᱰᱜᱮᱧ ᱛᱟᱠᱚ ᱫᱟ᱾ ᱭᱟ, ᱡᱟᱢᱵᱩᱲᱩᱢ ᱞᱟᱹᱭ ᱠᱮᱫ ᱫᱚ᱾ ᱡᱟᱢᱵᱩᱲᱩ ᱵᱤᱧ᱾ ᱡᱟᱢᱵᱩᱲᱩ ᱵᱟᱝᱟ, ᱦᱚᱲᱟᱜ ᱧᱩᱛᱩᱢ ᱡᱟᱢᱵᱩᱲᱩ᱾ ᱦᱳᱭ, ᱦᱳᱭ, ᱵᱩᱡᱷᱟᱹᱣ ᱠᱮᱜᱼᱟᱢ? ᱚ, ᱦᱚᱲᱟᱜ ᱧᱩᱛᱩᱢ ᱡᱟᱢᱵᱩᱲᱩ᱾ ᱟᱢ ᱥᱟᱞᱟ ᱠᱚᱲᱟ ᱠᱚ ᱞᱟᱹᱭᱟᱢ ᱠᱷᱟᱱ ᱵᱟᱢ ᱵᱩᱡᱷᱟᱹᱣᱟ, ᱠᱩᱲᱤ ᱠᱚ ᱞᱟᱹᱭᱟᱢ ᱠᱷᱟᱱ ᱴᱷᱤᱠ ᱜᱮᱢ ᱵᱩᱡᱷᱟᱹᱣᱟ᱾ ᱡᱟᱢᱵᱩᱲᱩ᱾ ᱦᱮᱸ? ᱦᱮᱢᱵᱨᱚᱢ᱾ ᱡᱟᱢᱵᱩᱲᱩ ᱦᱮᱢᱵᱨᱚᱢ, ᱦᱳᱭ, ᱚᱱᱟ ᱠᱟᱛᱷᱟ ᱦᱳᱭ᱾ ᱦᱳᱭ, ᱡᱟᱢᱵᱩᱲᱩ᱾ ᱛᱟᱭᱚᱢ ᱥᱮᱫ ᱨᱮᱵᱤᱱ ᱵᱟᱹᱜᱤ ᱠᱟᱜᱼᱟ᱾ ᱢᱟᱱᱮ ᱛᱟᱭᱚᱢ ᱢᱟᱱᱮ ᱱᱟᱣᱟ ᱛᱟᱭᱚᱢ, ᱟᱹᱵᱤᱱᱟᱜ ᱛᱟᱭᱚᱢ, ᱱᱟᱛᱮ, ᱱᱟᱛᱮ᱾ ᱚ, ᱱᱟᱛᱮ ᱞᱤᱧ ᱵᱟᱹᱜᱤ ᱠᱟᱜᱼᱟ᱾ ᱦᱳᱭ, ᱦᱳᱭ᱾ ᱚ, ᱥᱤᱴ, ᱢᱟᱲᱟᱝ ᱧᱚᱜ ᱮᱱᱟᱞᱤᱧ ᱛᱚᱵᱮ᱾ ᱚ, ᱚᱱᱟ ᱜᱮᱛᱚ ᱥᱟᱯᱷᱟ ᱥᱟᱹᱯᱷᱤ ᱵᱤᱱ ᱞᱟᱹᱭᱟ ᱛᱟᱭᱱᱚᱢ ᱥᱮᱫ ᱨᱮ᱾ ᱱᱤᱭᱟᱹ ᱠᱚ ᱟᱹᱵᱤᱱ ᱦᱚᱸ᱾ ᱫᱮᱞᱟ, ᱫᱮᱞᱟ, ᱨᱩᱣᱟᱹᱲ ᱞᱮᱱ ᱜᱮ, ᱫᱮᱞᱟ᱾ ᱦᱮᱸ? ᱛᱟᱭᱱᱚᱢ ᱨᱮᱞᱤᱧ ᱠᱩᱞᱤ ᱠᱮᱫ ᱠᱚᱣᱟ, ᱢᱟᱲᱟᱝ ᱨᱮᱠᱚ ᱞᱟᱹᱭᱟᱫ ᱞᱤᱧ ᱫᱚ᱾ ᱚ, ᱢᱟᱲᱟᱝ ᱨᱮᱠᱚ ᱞᱟᱹᱭ? ᱦᱳᱭ᱾ ᱟᱪᱪᱷᱟ, ᱟᱪᱪᱷᱟ᱾ ᱚ ᱦᱚᱸ, ᱢᱟᱲᱟᱝ ᱨᱮᱠᱚ ᱞᱟᱹᱭ᱾ ᱛᱚᱵᱮ ᱫᱚ ᱢᱟᱲᱟᱝ ᱥᱮᱫ ᱨᱮ, ᱦᱳᱭ᱾ ᱢᱟᱲᱟᱝ ᱥᱮᱫ ᱨᱮ᱾ ᱟᱹᱵᱤᱱ ᱥᱟᱹᱨᱤ ᱥᱟᱹᱨᱤ ᱧᱮᱞ ᱟᱠᱟᱫ ᱵᱤᱱ ᱛᱚ, ᱵᱟᱲᱟᱭᱟᱵᱤᱱ ᱛᱚ? ᱦᱮᱸ? ᱵᱟᱲᱟᱭᱟᱵᱤᱱ ᱛᱚ? ᱵᱟᱝᱟ, ᱛᱟᱭᱚᱢ ᱨᱮᱠᱚ ᱞᱟᱹᱭ ᱞᱮᱜᱼᱟ ᱢᱟᱲᱟᱝ᱾ ᱪᱤᱞᱤ ᱯᱟᱜᱽᱞᱟ ᱦᱚᱲ ᱭᱟ ᱞᱤᱧ ᱧᱟᱢ ᱠᱮᱫᱮᱭᱟ ᱱᱩᱭ ᱫᱚ᱾ ᱟᱫᱚ ᱚᱠᱟ ᱥᱮᱫ ᱨᱮ? ᱛᱚᱵᱮ ᱫᱚ ᱥᱟᱹᱨᱤ ᱥᱟᱹᱨᱤ ᱞᱟᱹᱭ ᱵᱤᱱ, ᱟᱹᱵᱤᱱ ᱫᱚᱵᱤᱱ ᱯᱟᱜᱽᱞᱟ ᱫᱷᱟᱨᱟ ᱧᱚᱜ ᱜᱮᱭᱟ ᱯᱟᱞᱮ᱾ ᱵᱟᱝᱟ, ᱵᱟᱹᱧ ᱯᱟᱜᱽᱞᱟ, ᱚᱠᱟ ᱥᱮᱫ ᱨᱮ ᱛᱟᱦᱮᱸ ᱠᱟᱱᱟ? ᱦᱟᱱᱛᱮᱢ ᱞᱟᱹᱭᱮᱜᱼᱟ, ᱛᱟᱞᱮ ᱫᱟᱨᱮᱢ ᱵᱷᱮᱡᱟ ᱞᱤᱧᱟ, ᱚᱠᱟ ᱥᱮᱫ ᱨᱮ? ᱴᱷᱤᱠ ᱴᱷᱤᱠ ᱦᱚᱸ ᱵᱟᱹᱵᱤᱱ ᱞᱟᱹᱭᱟ᱾ ᱮ ᱜᱚ, ᱱᱩᱭ ᱫᱚ ᱵᱟᱭ ᱜᱟᱱᱚᱜᱼᱟ, ᱱᱩᱭ ᱫᱚ ᱪᱚ, ᱪᱚ, ᱟᱞᱟᱝ ᱫᱚᱞᱟᱝ ᱪᱟᱞᱟᱣ ᱞᱮᱱ ᱜᱮ᱾ ᱱᱩᱭ ᱥᱟᱞᱟᱜ ᱨᱚᱯᱚᱲ ᱡᱟᱦᱟᱸ ᱵᱤᱥᱮᱢ ᱧᱩᱭᱟ ᱛᱟᱦᱮᱸ, ᱪᱚᱞᱚ᱾ ᱫᱮᱞᱟ, ᱞᱚᱜᱚᱱ ᱦᱤᱡᱩᱜ ᱢᱮ᱾ ᱟᱹᱰᱤ ᱯᱟᱜᱽᱞᱟ ᱦᱚᱲ ᱫᱚ, ᱱᱩᱭ ᱴᱷᱮᱱ ᱚᱠᱚᱭᱮ ᱯᱷᱳᱱ ᱠᱮᱜᱼᱟ? ᱤᱥ, ᱚᱠᱚᱭᱟᱜ ᱱᱚᱢᱵᱚᱨ ᱭᱟ ᱱᱚᱣᱟ ᱫᱚ? ᱱᱟᱣᱟ ᱱᱚᱢᱵᱚᱨ᱾ ᱭᱟ, ᱯᱟᱞᱮ ᱩᱱᱤ ᱠᱩᱲᱤᱭᱟ᱾ ᱦᱟᱯᱮ ᱥᱮ, ᱨᱤᱥᱤᱵᱷ ᱞᱮᱜᱮ᱾ ᱦᱮᱞᱳ? ᱦᱳᱭ, ᱤᱧ ᱜᱮ, ᱤᱧ ᱜᱮ᱾ ᱟᱪᱪᱷᱟ᱾ ᱱᱟᱥᱮᱱᱟᱜ ᱤᱧ ᱜᱤᱛᱤᱡ ᱡᱤᱨᱟᱹᱣ ᱜᱚᱫ ᱞᱮᱱᱟ᱾ ᱮ ᱵᱟᱯᱟ ᱨᱮ, ᱤᱧᱤᱧ ᱵᱷᱟᱹᱵᱤᱭᱮᱫ ᱛᱟᱦᱮᱸᱫᱼᱟ ᱪᱮᱫ ᱪᱚᱝ ᱦᱟᱸᱜ ᱯᱷᱳᱱ ᱜᱮ ᱵᱟᱭ ᱦᱤᱡᱩᱜᱼᱟ᱾ ᱯᱩᱨᱟᱹᱢ ᱮᱲᱮ ᱩᱛᱟᱹᱨ ᱠᱤᱫᱤᱧᱟ᱾ ᱵᱟᱝᱟ, ᱱᱤᱛᱚᱜ ᱤᱧ ᱯᱟᱹᱛᱭᱟᱹᱣᱮᱱᱟ, ᱵᱟᱝᱟᱢ ᱯᱷᱳᱱ ᱩᱛᱟᱹᱨ ᱠᱟᱜᱼᱟ᱾ ᱟᱨ ᱱᱤᱛᱚᱜ ᱫᱚ, ᱟᱪᱪᱷᱟ, ᱟᱪᱪᱷᱟ, ᱟᱪᱪᱷᱟ᱾ ᱡᱟᱹᱦᱩ ᱵᱮᱥ ᱵᱟᱲᱟ ᱜᱮ? ᱱᱟᱯᱟᱭᱮᱱᱟ ᱡᱟᱹᱦᱩᱢ ᱯᱷᱳᱱ ᱠᱮᱜᱼᱟ᱾ ᱤᱧᱤᱧ ᱞᱟᱹᱭᱮᱜᱼᱟ, ᱪᱤᱠᱟᱹᱛᱤᱧ ᱯᱷᱳᱱᱟ? ᱤᱧ ᱴᱷᱮᱡ ᱢᱟ ᱱᱚᱢᱵᱚᱨ ᱵᱟᱹᱱᱩᱜᱼᱟ, ᱤᱧ ᱜᱮᱥᱮᱧ ᱮᱢᱟᱫᱮᱭᱟ ᱱᱚᱢᱵᱚᱨ᱾ ᱤᱧ ᱟᱨᱦᱚᱸᱧ ᱞᱟᱹᱭᱮᱜᱼᱟ, ᱯᱟᱞᱮ ᱦᱟᱱᱛᱮ ᱨᱮ ᱟᱨᱦᱚᱸ ᱪᱟᱯᱟᱫ ᱜᱤᱰᱤ ᱦᱚᱴᱚ ᱠᱟᱜᱼᱟᱭ, ᱜᱮᱨᱮᱱᱴᱤ ᱵᱟᱹᱱᱩᱜᱼᱟ᱾ ᱚᱱᱠᱟ ᱫᱚ ᱵᱟᱝᱟ ᱵᱟ᱾ ᱦᱳᱭ᱾ ᱟᱫᱚ ᱪᱮᱫ ᱤᱧ ᱞᱟᱹᱭᱮᱫ ᱛᱟᱦᱮᱸᱫᱼᱟ, ᱵᱩᱡᱷᱟᱹᱣ ᱥᱮ? ᱤᱧ ᱢᱟ ᱚᱱᱮ ᱯᱩᱭᱞᱩ ᱧᱮᱯᱮᱞ ᱨᱮᱜᱮ, ᱢᱟᱱᱮ, ᱯᱩᱨᱟᱹᱧ ᱯᱷᱤᱫᱟ ᱩᱛᱟᱹᱨ ᱟᱠᱟᱱᱟ᱾ ᱪᱤᱠᱟᱹ ᱛᱮᱛᱟᱨ ᱩᱱ ᱪᱚᱨᱚᱠ ᱟᱯᱮ ᱢᱟᱯᱮ ᱧᱮᱞᱚᱜᱼᱟ, ᱠᱷᱟᱹᱞᱤ ᱟᱞᱮᱭᱟᱜ ᱢᱚᱱᱮ ᱠᱚᱢᱟ ᱠᱷᱟᱹᱞᱤ ᱦᱟᱱᱛᱮ ᱱᱟᱛᱮ ᱪᱟᱵᱟᱜ᱾ ᱥᱟᱹᱨᱤᱜᱮ, ᱤᱧᱟᱹᱜ ᱢᱚᱱᱮ ᱫᱚ ᱟᱫᱚ ᱤᱧᱟᱹᱜ ᱟᱱᱰᱟᱨ ᱨᱮᱫᱚ ᱵᱟᱹᱱᱩᱜᱼᱟ, ᱟᱱᱰᱟᱨ ᱠᱷᱚᱱ ᱫᱚ ᱦᱟᱱᱛᱮ ᱱᱟᱛᱮᱭ ᱫᱟᱹᱲ ᱠᱟᱜᱼᱟ, ᱵᱩᱡᱷᱟᱹᱣ? ᱦᱳᱭ, ᱪᱮᱫᱟᱜ ᱵᱟᱝᱟ? ᱫᱚᱢᱮ ᱡᱳᱨ, ᱫᱚᱢᱮ ᱡᱳᱨ ᱤᱧ ᱦᱚᱸ ᱧᱮᱯᱮᱞᱚᱜ ᱥᱟᱱᱟᱧ ᱠᱟᱱᱟ᱾ ᱟᱢ ᱠᱷᱟᱹᱞᱤ ᱞᱟᱹᱭ ᱛᱮᱫ ᱞᱟᱹᱭ ᱢᱮ ᱚᱠᱟᱨᱮ, ᱠᱷᱟᱹᱞᱤ ᱯᱩᱨᱟᱹ ᱠᱷᱮᱧᱪᱟᱨ ᱟᱛᱮ ᱤᱧ ᱥᱮᱴᱮᱨᱚᱜᱼᱟ, ᱥᱚᱦᱚᱨ ᱟᱛᱮ ᱤᱧ ᱥᱮᱴᱮᱨᱚᱜᱼᱟ, ᱟᱨ ᱦᱚᱭ ᱵᱟᱹᱨᱰᱩ ᱞᱮᱠᱟ ᱚᱴᱟᱝ ᱚᱴᱟᱝ ᱛᱮ ᱜᱷᱩᱨᱞᱟᱹᱣ ᱥᱮᱴᱮᱨᱚᱜᱼᱟ ᱮᱠᱫᱚᱢ᱾ ᱟᱪᱪᱷᱟ, ᱱᱤᱦᱟᱹᱛᱤ, ᱱᱤᱦᱟᱹᱛᱤᱧ ᱥᱮᱴᱮᱨᱚᱜ ᱠᱟᱱᱟ, ᱱᱤᱦᱟᱹᱛᱤ᱾ ᱛᱤᱨᱮᱢ ᱥᱮᱴᱮᱨ ᱟᱠᱟᱱᱟ? ᱦᱤᱞᱤ, ᱛᱤᱨᱮᱢ ᱥᱮᱴᱮᱨ ᱟᱠᱟᱱᱟ? ᱚᱱᱮ ᱚᱱᱠᱟ ᱟᱢ ᱫᱚᱢ ᱦᱤᱞᱤᱭᱟᱹᱧ ᱠᱟᱱᱟ᱾ ᱚ, ᱵᱟᱹᱧ ᱦᱤᱞᱤᱭᱟᱢᱟ᱾ ᱛᱚᱵᱮ ᱡᱷᱤᱞᱤ ᱜᱤᱧ ᱦᱚᱦᱚᱣᱟᱢᱟ᱾ ᱦᱳᱭ᱾ ᱟᱨ ᱡᱷᱤᱞᱤ, ᱛᱤᱨᱮᱢ ᱥᱮᱴᱮᱨ ᱟᱠᱟᱱᱟ? ᱮᱱᱟᱝ ᱨᱤᱧ ᱥᱮᱴᱮᱨ ᱟᱠᱟᱱᱟ ᱯᱮᱲᱟ, ᱟᱢ ᱜᱤᱧ ᱮᱱᱟᱝ ᱨᱮ ᱛᱟᱺᱜᱤ ᱠᱟᱹᱫᱤᱧᱟᱢ ᱵᱟ? ᱚ, ᱱᱟᱯᱟᱭ ᱮᱱᱟ᱾ ᱞᱮᱴ ᱮᱱ ᱫᱚ᱾ ᱟᱨ ᱞᱮᱴ ᱧᱚᱜ ᱮᱱᱟᱹᱧ ᱠᱟᱹᱴᱤᱡ ᱛᱟᱞᱟᱝ, ᱵᱩᱡᱷᱟᱹᱣ ᱥᱮ᱾ ᱦᱮᱡ ᱦᱮᱡ ᱛᱮᱜᱮ ᱵᱤᱞᱚᱢ ᱜᱚᱫ ᱱᱟ᱾ ᱤᱧ ᱞᱟᱹᱭ ᱡᱟᱦᱟᱸ ᱜᱚᱫ ᱠᱟᱱ ᱜᱮ᱾ ᱧᱟᱢᱮᱭᱟᱹᱧ ᱵᱟᱹᱧ ᱧᱟᱢᱮᱭᱟ, ᱵᱩᱡᱷᱟᱹᱣ᱾ ᱟᱪᱪᱷᱟ, ᱟᱹᱰᱤ ᱮᱴᱟᱜ ᱦᱚᱨ ᱛᱤᱧ ᱥᱮᱴᱮᱨ ᱟᱠᱟᱱᱟ᱾ ᱮᱴᱟᱜ ᱦᱚᱨ ᱛᱮ? ᱚᱱᱟ ᱜᱟᱰᱟ ᱨᱤᱧ ᱯᱟᱨᱚᱢ ᱟᱠᱟᱱᱟ᱾ ᱜᱟᱰᱟ ᱦᱟᱱᱟ ᱯᱟᱥᱴᱟ ᱨᱮ ᱜᱟᱹᱰᱤ ᱢᱟᱧ ᱫᱚᱦᱚ ᱦᱚᱴᱚ ᱠᱟᱜᱼᱟ᱾ ᱮ ᱱᱟ, ᱦᱟᱱᱟ ᱯᱟᱥᱴᱟ ᱨᱮ? ᱮ ᱦᱮ᱾ ᱵᱩᱡᱷᱟᱹᱣ? ᱦᱟᱱᱟ ᱯᱟᱥᱴᱟ ᱨᱮ, ᱚᱱᱟ ᱦᱚᱸ ᱢᱤᱫ ᱦᱚᱲ ᱢᱟᱱᱮ ᱩᱫᱷᱟᱹᱨ ᱛᱤᱧ ᱟᱹᱜᱩ ᱠᱟᱫᱮᱭᱟ᱾ ᱚᱸᱰᱮ ᱦᱚᱨᱦᱚ ᱵᱟᱠᱷᱨᱟ? ᱦᱚᱨᱦᱚ ᱵᱟᱠᱷᱨᱟ, ᱩᱫᱷᱟᱹᱨ ᱛᱮ ᱟᱡᱟᱜ ᱜᱟᱹᱰᱤ ᱜᱮ, ᱚᱱᱟ ᱛᱮᱜᱮᱧ ᱦᱮᱡ ᱟᱠᱟᱱᱟ, ᱵᱩᱡᱷᱟᱹᱣ᱾ ᱟᱪᱪᱷᱟ᱾ ᱡᱟᱦᱟᱸ ᱜᱚᱫ ᱟᱠᱟᱱ ᱜᱮ᱾ ᱟᱫᱚ ᱡᱚᱠᱷᱚᱱ ᱱᱚᱛᱮᱧ ᱦᱮᱡ ᱟᱠᱟᱱᱟ, ᱱᱚᱰᱮ ᱛᱤᱸᱜᱩ ᱠᱟᱛᱮ ᱨᱚᱯᱚᱲ ᱛᱮᱢᱟ ᱟᱨᱦᱚᱸ ᱱᱚᱣᱟ ᱦᱚᱨ ᱫᱷᱟᱨᱮ ᱞᱮᱠᱟᱧ ᱵᱩᱡᱷᱟᱹᱣᱮᱫᱼᱟ, ᱵᱟᱥᱮ? ᱦᱮᱸ, ᱦᱮᱸ᱾ ᱟᱞᱟᱝ ᱫᱚ ᱫᱟᱬᱟ ᱫᱟᱬᱟ ᱛᱮᱞᱟᱝ ᱨᱚᱯᱚᱲᱟ᱾ ᱦᱳᱭ, ᱛᱚᱵᱮ ᱫᱮᱞᱟ᱾ ᱦᱩᱭᱱᱟ? ᱫᱮᱞᱟᱧ ᱫᱮᱠᱷᱟᱣ ᱟᱢᱟᱹᱧ ᱟᱞᱮ ᱥᱮᱫᱟᱜ᱾ ᱟᱯᱮ ᱥᱮᱫᱟᱜ ᱡᱤᱱᱤᱥ ᱠᱚ ᱫᱮᱠᱷᱟᱣᱟᱹᱧ ᱢᱮ᱾ ᱫᱮᱠᱷᱟᱣ ᱟᱢᱟᱹᱧ, ᱫᱮᱞᱟ᱾ ᱪᱚᱞᱚ᱾ ᱦᱤᱡᱩᱜ ᱢᱮ᱾ ᱪᱚᱞᱚ, ᱫᱮᱠᱷᱟᱣᱟᱹᱧ ᱢᱮ᱾ ᱱᱚᱜᱼᱚᱭ ᱱᱚᱣᱟ ᱫᱚ ᱪᱮᱫ ᱫᱟᱨᱮ ᱠᱟᱱᱟ? ᱱᱚᱣᱟ ᱫᱚ ᱩᱞ ᱫᱟᱨᱮ ᱠᱟᱱᱟ, ᱩᱞ ᱡᱚ ᱟᱠᱟᱱᱟ, ᱚᱱᱮ ᱵᱟᱢ ᱧᱮᱞᱮᱫ? ᱩᱞ ᱡᱚ ᱟᱠᱟᱱᱟ ᱵᱟ? ᱟᱫᱚ ᱱᱤᱭᱟᱹ ᱫᱮᱠᱷᱟ ᱜᱮ ᱯᱳᱭᱞᱳ ᱫᱷᱟᱣ ᱡᱚ ᱟᱠᱟᱱᱟ, ᱵᱟᱠᱷᱟᱱ ᱢᱟᱲᱟᱝ ᱫᱚ ᱱᱚᱰᱮ ᱠᱚ, ᱢᱟᱱᱮ, ᱵᱤᱨ ᱠᱷᱚᱱ ᱠᱚ ᱦᱤᱡᱩᱜ ᱟᱞᱮ ᱥᱮ, ᱱᱚᱰᱮ ᱞᱮ, ᱚ, ᱢᱟᱱᱮ ᱱᱚᱣᱟ ᱫᱚ ᱵᱤᱨ ᱠᱷᱚᱱ ᱯᱮ ᱨᱟᱠᱟᱵ ᱦᱤᱡᱩᱜᱼᱟ, ᱱᱚᱰᱮ ᱯᱮ ᱡᱤᱨᱟᱹᱜᱼᱟ᱾ ᱦᱳᱭ, ᱱᱚᱰᱮ ᱵᱤᱨ ᱡᱤᱨᱟᱹ ᱯᱚᱨᱮ ᱢᱤᱢᱤᱫᱴᱟᱝ ᱩᱞ ᱧᱩᱨ ᱟᱯᱮᱭᱟ᱾ ᱦᱳᱭ, ᱟᱫᱚ ᱚᱱᱟ ᱡᱚᱢ ᱠᱟᱛᱮ ᱯᱮ ᱪᱟᱞᱟᱜᱼᱟ᱾ ᱱᱤᱛᱚᱜ ᱫᱚ ᱦᱟᱸᱜ ᱞᱮ ᱡᱚᱢ ᱠᱟᱛᱮ ᱞᱮ ᱪᱟᱞᱟᱜᱼᱟ, ᱢᱟᱲᱟᱝ ᱫᱚ ᱵᱟᱝ ᱡᱚᱢ ᱞᱮᱱ ᱛᱟᱦᱮᱸ ᱥᱮ᱾ ᱚᱱᱟ ᱱᱚᱣᱟ ᱟᱯᱮ ᱜᱮᱯᱮ ᱥᱮᱴᱤᱝ ᱠᱟᱜᱼᱟ ᱵᱟ? ᱦᱳᱭ᱾ ᱢᱟᱱᱮ ᱦᱟᱱᱛᱮ ᱠᱷᱚᱡ ᱯᱮ ᱦᱤᱡᱩᱜᱼᱟ, ᱱᱚᱰᱮ ᱯᱮ ᱡᱚᱢ ᱛᱮ᱾ ᱦᱳᱭ, ᱱᱚᱰᱮ ᱞᱮ ᱡᱤᱨᱟᱹᱜᱼᱟ ᱥᱮ᱾ ᱛᱟᱯᱚᱨᱮ ᱱᱚᱜᱼᱚᱭ ᱱᱚᱣᱟ ᱫᱚ ᱪᱮᱫ ᱠᱟᱱᱟ? ᱱᱚᱣᱟ ᱫᱚ ᱵᱤᱨ ᱠᱟᱱᱟ᱾ ᱟᱪᱪᱷᱟ, ᱵᱤᱨ ᱨᱮᱱᱟᱜ ᱥᱟᱠᱟᱢ, ᱵᱤᱨ᱾ ᱵᱤᱨ ᱨᱮᱱᱟᱜ ᱥᱟᱠᱟᱢ ᱢᱟ ᱟᱨᱟᱜ ᱜᱮ ᱧᱮᱞᱚᱜ ᱠᱟᱱ᱾ ᱟᱨᱟᱜ ᱫᱚ ᱵᱟᱝᱟ, ᱱᱤᱞ ᱜᱮ ᱧᱮᱞᱚᱜᱼᱟ ᱚᱱᱟ ᱠᱚᱫᱚ, ᱢᱮᱱᱠᱷᱟᱱ ᱱᱤᱛᱚᱜ ᱫᱚᱠᱚ ᱟᱛᱟᱨ ᱠᱟᱜᱼᱟ ᱥᱮ᱾ ᱟᱪᱪᱷᱟ᱾ ᱟᱫᱚ ᱚᱱᱟᱛᱮ ᱟᱨᱟᱜ ᱜᱮ ᱧᱮᱞᱚᱜ ᱠᱟᱱᱟ᱾ ᱚ ᱦᱚ᱾ ᱟᱛᱟᱨ ᱠᱟᱜᱼᱟ ᱠᱚ, ᱞᱚ ᱛᱚᱨᱚᱡ ᱟᱠᱟᱱᱟ᱾ ᱮ ᱵᱟᱯᱟ, ᱦᱟᱱᱮ ᱦᱟᱱᱟ ᱫᱚ ᱪᱮᱫ ᱠᱟᱱᱟ? ᱦᱟᱱᱮ, ᱦᱟᱱᱮ᱾ ᱱᱚᱜᱼᱚᱭ ᱱᱚᱣᱟ, ᱱᱚᱜᱼᱚᱭ᱾ ᱮ ᱦᱮ, ᱚᱱᱟ ᱫᱚ ᱛᱟᱨᱚᱵ ᱠᱟᱱᱟ, ᱛᱟᱨᱚᱵ ᱵᱤᱞᱤ᱾ ᱱᱚᱜᱼᱚᱭ, ᱱᱚᱜᱼᱚᱭ᱾ ᱛᱟᱨᱚᱵ ᱵᱤᱞᱤ᱾ ᱛᱟᱨᱚᱵ ᱵᱤᱞᱤ ᱵᱟ? ᱦᱳᱭ, ᱦᱟᱱᱮ, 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 ᱦᱟᱱᱮ ᱫᱟᱨᱮ ᱵᱩᱴᱟᱹ ᱧᱮᱞ ᱢᱮ, ᱦᱟᱱᱮ, ᱦᱟᱱᱮ ᱦᱟᱱᱮ ᱢᱤᱫᱴᱮᱡ ᱵᱟ? ᱚᱱᱟ ᱫᱚ ᱵᱤᱞᱤ ᱜᱚᱫ ᱟᱠᱟᱱᱟ᱾ ᱱᱚᱜᱼᱚᱭ ᱱᱚᱣᱟ ᱫᱚ ᱛᱟᱨᱚᱵ ᱵᱤᱞᱤ ᱵᱟ? ᱱᱚᱣᱟ ᱦᱚᱸ ᱵᱤᱞᱤ ᱜᱚᱫ ᱟᱠᱟᱱᱟ᱾ ᱢᱟᱱᱮ ᱠᱟᱛᱷᱟ ᱦᱩᱭᱩᱜ ᱠᱟᱱᱟ ᱥᱮ, ᱟᱞᱮ ᱟᱹᱰᱤ ᱮᱴᱟᱜ, ᱟᱞᱮ ᱵᱤᱞᱟᱹᱛ ᱫᱷᱟᱨᱮ ᱨᱮᱞᱮ ᱯᱟᱲᱟᱣᱮᱱᱟ᱾ ᱢᱟᱱᱮ ᱟᱯᱮ ᱥᱮᱱ ᱫᱚ ᱛᱤᱨᱤᱞ ᱛᱟᱨᱚᱵ ᱪᱮᱫ ᱦᱚᱸ ᱵᱟᱹᱱᱩᱜᱼᱟ? ᱪᱮᱫ ᱛᱟᱨᱚᱵ, ᱮᱠᱷᱮᱱ ᱵᱟᱹᱫᱽ, ᱮᱠᱷᱮᱱ ᱵᱟᱹᱫᱽ, ᱜᱚᱴᱟ ᱜᱮ ᱫᱟᱜ, ᱱᱟᱝ ᱯᱟᱥᱱᱟᱣ ᱪᱟᱵᱟ ᱠᱚᱜᱼᱟ ᱜᱚᱴᱟ ᱜᱮ ᱫᱟᱜ᱾ ᱢᱟᱱᱮ ᱵᱟᱹᱫᱽ ᱛᱟᱞᱟ ᱨᱮ ᱟᱞᱮᱭᱟᱜ ᱚᱲᱟᱜ᱾ ᱚᱱᱟ ᱢᱟᱥᱮ, ᱛᱚᱵᱮ ᱟᱢ ᱫᱚ ᱪᱮᱫ ᱤᱧ ᱢᱮᱛᱟᱢᱟ? ᱟᱞᱮᱭᱟᱜ ᱫᱚ ᱢᱤᱫᱴᱟᱝ ᱥᱩᱵᱤᱫᱷᱟ᱾ ᱤᱡ ᱡᱚᱝ ᱥᱩᱵᱤᱫᱷᱟ᱾ ᱡᱟᱦᱟᱸ ᱨᱮᱢ ᱤᱡᱟ, ᱥᱟᱸᱜᱮ ᱥᱟᱸᱜᱮ ᱚᱸᱰᱮ ᱜᱮᱢ ᱟᱹᱨᱩᱵᱚᱜᱼᱟ᱾ ᱵᱤᱞᱟᱹᱛ ᱦᱚᱲ ᱫᱚ ᱯᱩᱨᱟᱹ ᱯᱮ ᱯᱟᱜᱽᱞᱟ ᱜᱮᱭᱟ᱾ ᱯᱟᱜᱽᱞᱟ ᱫᱚ ᱵᱟᱝᱟ ᱡᱮ᱾ ᱵᱤᱨ, ᱟᱯᱮ ᱫᱚ ᱢᱟᱱᱮ ᱡᱩᱫᱤ ᱢᱟᱱᱮ ᱫᱟᱠᱟ ᱪᱚᱸᱫᱟ ᱛᱩᱞᱩᱡ ᱡᱩᱫᱤ ᱥᱮᱸᱜᱮᱞ ᱤᱬᱤᱡ ᱮᱱᱟ, ᱥᱟᱸᱜᱮ ᱥᱟᱝ ᱥᱟᱦᱟᱱ ᱤᱫᱤ ᱯᱮ ᱦᱤᱡᱩᱜ᱾ ᱥᱟᱸᱜᱮ ᱥᱟᱝ ᱥᱮ ᱱᱚᱜᱼᱚᱭ ᱫᱩᱣᱟᱹᱨ ᱯᱷᱮᱰ ᱨᱮᱜᱮ ᱥᱟᱦᱟᱱ ᱫᱚ᱾ ᱥᱮ ᱱᱚᱝᱠᱟ ᱵᱟᱯᱮ ᱠᱟᱹᱢᱤᱭᱟ? ᱪᱮᱫ ᱞᱮᱠᱟ? ᱱᱚᱣᱟ ᱯᱮ ᱟᱛᱟᱨᱟ, ᱦᱮᱸ? ᱟᱫᱚ ᱰᱮᱠᱪᱤ ᱨᱮ ᱫᱟᱜ ᱠᱚ ᱪᱟᱣᱞᱮ ᱠᱚ ᱠᱷᱟᱸᱡᱚ ᱠᱟᱛᱮ ᱟᱹᱜᱩ ᱠᱟᱛᱮ ᱱᱚᱝᱠᱟ ᱫᱮᱠᱷᱟᱣ ᱠᱟᱜ᱾ ᱚᱱᱠᱟ ᱫᱚ ᱵᱟᱝᱟ, ᱟᱞᱮ ᱫᱚᱞᱮ ᱦᱤᱡᱩᱜᱼᱟ ᱥᱟᱦᱟᱱ ᱤᱫᱤ ᱦᱚᱸ᱾ ᱛᱤᱱᱟᱹᱜ ᱪᱚᱨᱚᱠ ᱞᱮ ᱫᱤᱯᱤᱞ ᱠᱟᱜᱼᱟ᱾ ᱥᱟᱦᱟᱱ ᱯᱮ ᱤᱫᱤ ᱛᱮ ᱱᱚᱝᱠᱟ, ᱱᱚᱜᱼᱚᱭ ᱱᱚᱝᱠᱟ ᱦᱚᱧ ᱧᱮᱞ ᱵᱟᱲᱟ ᱠᱟᱜ ᱠᱟᱱᱟ ᱴᱤᱵᱷᱤ ᱨᱮ, ᱯᱷᱤᱞᱢ ᱨᱮ, ᱱᱚᱝᱠᱟ ᱠᱚ ᱫᱤᱯᱤᱞ ᱠᱟᱜᱼᱟ, ᱱᱚᱜᱼᱚᱭ ᱱᱚᱝᱠᱟ, ᱱᱚᱜᱼᱚᱭ ᱱᱚᱝᱠᱟ ᱠᱚ ᱛᱟᱲᱟᱢ ᱠᱟᱜᱼᱟ ᱥᱮ? ᱚᱱᱠᱟ ᱫᱚ ᱵᱟᱞᱮ ᱛᱟᱲᱟᱢᱟ᱾ ᱟᱫᱚ? ᱚᱱᱟ ᱫᱚ ᱫᱤᱯᱤᱞᱟᱢ ᱥᱮ, ᱦᱟᱢᱟᱞ ᱢᱮᱭᱟ ᱥᱮ, ᱟᱫᱚ ᱟᱡ ᱛᱮᱜᱮ ᱰᱟᱸᱰᱟ ᱫᱚ ᱱᱚᱝᱠᱟᱜ ᱛᱟᱢᱟ᱾ ᱚ, ᱦᱟᱢᱟᱞ ᱠᱷᱟᱹᱛᱤᱨ᱾ ᱦᱳᱭ᱾ ᱤᱧ ᱞᱟᱹᱭ ᱪᱮᱫ ᱚᱱᱟ ᱫᱚ ᱟᱯᱮ ᱯᱮ ᱥᱮᱴᱤᱝ ᱠᱟᱜᱼᱟ ᱱᱚᱝᱠᱟ ᱥᱟᱵ ᱠᱟᱛᱮ ᱟᱫᱚ ᱯᱮ ᱱᱚᱝᱠᱟ᱾ ᱢᱟᱱᱮ ᱚᱱᱟ ᱫᱚ ᱤᱭᱟᱹ ᱜᱮ᱾ ᱚᱱᱟ ᱫᱚ ᱢᱟᱱᱮ ᱟᱡ ᱫᱚ ᱦᱟᱢᱟᱞ ᱛᱮᱜᱮ᱾ ᱦᱟᱢᱟᱞ ᱛᱮᱜᱮ ᱵᱟᱢ ᱛᱟᱲᱟᱢ ᱫᱟ ᱥᱮ, ᱟᱫᱚᱢ ᱴᱤᱵᱚᱠ ᱠᱚ᱾ ᱟᱪᱪᱷᱟ, ᱟᱪᱪᱷᱟ᱾ ᱟᱹᱰᱤ ᱪᱚᱨᱚᱠ᱾ ᱚᱱᱟ ᱥᱤᱱᱟᱨᱤᱴᱟ ᱟᱹᱰᱤ ᱪᱚᱨᱚᱠ᱾ ᱟᱨ ᱧᱮᱞ ᱢᱮ, ᱚᱱᱮ ᱢᱚᱥᱛᱚ ᱢᱟᱨᱟᱝ ᱥᱟᱨᱡᱚᱢ ᱫᱟᱨᱮ ᱵᱟᱝ ᱥᱮ? ᱦᱳᱭ, ᱚᱱᱟ ᱫᱚ ᱟᱹᱰᱤ ᱜᱟᱱ ᱵᱟᱦᱟᱜᱼᱟ᱾ ᱢᱟᱱᱮ ᱵᱟᱦᱟ ᱠᱟᱛᱮ ᱚᱱᱟ ᱡᱚ ᱠᱚ ᱥᱮ ᱦᱟᱞᱟᱝ ᱠᱟᱛᱮ ᱞᱮ ᱤᱫᱤ ᱛᱮ ᱚᱱᱟ ᱦᱚᱸᱠᱚ ᱟᱹᱠᱷᱨᱤᱧᱟ᱾ ᱟᱪᱪᱷᱟ, ᱚᱱᱮ ᱚᱱᱟ ᱪᱮᱫ ᱤᱭᱟᱹ ᱛᱟᱹᱨᱩᱵ ᱫᱟᱨᱮ, ᱤᱭᱟᱹ, ᱱᱚᱣᱟ ᱪᱮᱫ ᱛᱟᱨᱚᱵ ᱫᱟᱨᱮ ᱵᱟᱝ? ᱦᱳᱭ, ᱛᱟᱨᱚᱵ ᱫᱟᱨᱮ᱾ ᱚᱱᱮ ᱚᱱᱟ ᱛᱚᱵᱮ ᱪᱮᱫ ᱫᱟᱨᱮ? ᱥᱚᱥᱚ ᱫᱟᱨᱮ᱾ ᱦᱳᱭ, ᱦᱳᱭ, ᱚᱱᱟ ᱥᱚᱥᱚ ᱫᱚ ᱟᱹᱰᱤ ᱥᱤᱵᱤᱞᱟ᱾ ᱮᱭ, ᱟᱞᱚᱢ ᱫᱟᱹᱲᱟ᱾ ᱦᱮᱸ? ᱱᱩᱭ ᱫᱚ ᱟᱞᱮ ᱟᱹᱛᱩ ᱨᱮ ᱪᱷᱟᱹᱛᱤᱠ ᱦᱚᱲ ᱠᱟᱱᱟ᱾ ᱪᱷᱟᱹᱛᱤᱠ ᱠᱟᱱᱟᱭ? ᱦᱳᱭ᱾ ᱚ, ᱢᱟᱱᱮ ᱥᱟᱱᱛᱟᱲ ᱨᱚᱲ ᱫᱚ ᱵᱟᱭ ᱵᱩᱡᱷᱟᱹᱣ ᱫᱟᱲᱮᱭᱟᱜᱼᱟ? ᱵᱟᱭ ᱵᱩᱡᱷᱟᱹᱣ ᱫᱟᱲᱮᱭᱟᱜᱼᱟ᱾ ᱵᱟᱯᱟ ᱛᱷᱟᱨ ᱛᱷᱟᱨᱟ ᱜᱚ, ᱱᱩᱭ ᱫᱚ ᱚᱠᱚᱭ ᱦᱚᱲ ᱠᱟᱱᱟᱭ? ᱟᱫᱚ ᱠᱩᱞᱤ ᱢᱮᱠᱷᱟᱱ ᱞᱟᱹᱭ ᱢᱮ ᱯᱮᱲᱟ ᱦᱚᱲ ᱜᱮ ᱠᱟᱱ ᱛᱟᱠᱚᱣᱟ᱾ ᱟᱪᱪᱷᱟ, ᱚᱱᱟ ᱥᱚᱥᱚ ᱫᱟᱨᱮ ᱨᱮ ᱥᱚᱥᱚ ᱡᱚ ᱟᱠᱟᱱᱟ ᱥᱮ? ᱡᱚ ᱟᱠᱟᱱᱟ, ᱟᱹᱰᱤ ᱦᱮᱲᱮᱢᱟ, ᱯᱩᱨᱟᱹ ᱟᱨᱟᱜ ᱟᱨᱟᱜ ᱵᱤᱞᱤᱜᱼᱟ᱾ ᱵᱟᱯᱟ, ᱟᱹᱰᱤ ᱟᱞᱮ ᱥᱮᱫ ᱨᱮᱫᱚ ᱡᱷᱚᱛᱚᱣᱟᱜ ᱮᱢ ᱧᱟᱢᱟ ᱯᱨᱟ᱾ ᱠᱷᱟᱹᱞᱤ ᱪᱮᱫ ᱮᱢ ᱞᱟᱹᱭᱮᱜᱼᱟ, ᱵᱩᱡᱷᱟᱹᱣ, ᱱᱚᱣᱟ ᱟᱨᱦᱚᱸ ᱟᱲᱟᱜ ᱠᱚ, ᱱᱚᱜᱼᱚᱭ ᱫᱟᱜ ᱜᱚᱫ ᱠᱮᱜᱼᱟ ᱥᱮ, ᱟᱲᱟᱜ ᱠᱚ ᱥᱟᱜᱮᱱᱚᱜᱼᱟ, ᱢᱟᱴᱷᱟ ᱟᱲᱟᱜ, ᱠᱤᱫᱩ ᱟᱲᱟᱜ᱾ ᱚᱱᱠᱟ? ᱚᱱᱠᱟᱱᱟᱜ, ᱦᱮᱸ᱾ ᱟᱨ ᱢᱤᱫᱴᱟᱝ ᱠᱟᱛᱷᱟ, ᱠᱩᱸᱫᱽᱨᱤ ᱠᱚ ᱡᱚᱜᱼᱟ᱾ ᱟᱨᱦᱚᱸᱧ ᱟᱸᱡᱚᱢ ᱠᱟᱜᱼᱟ, ᱵᱤᱨ ᱥᱩᱠᱨᱤ ᱠᱚ ᱪᱮᱛᱟ ᱢᱮᱱᱟᱜ ᱠᱚᱣᱟ ᱵᱟ? ᱪᱮᱫᱟᱜ ᱵᱟᱝᱟ? ᱢᱟᱱᱮ ᱥᱚᱯᱛᱟᱦᱚ ᱨᱮ ᱢᱤᱢᱤᱫ ᱫᱮᱠᱷᱟ ᱫᱚᱠᱚ ᱜᱚᱡᱮᱫ ᱠᱚᱣᱟ᱾ ᱮ ᱦᱮ, ᱡᱷᱤᱞᱤ, ᱡᱟᱦᱟᱸ ᱜᱚᱫ ᱟᱠᱟᱱ ᱜᱮ ᱵᱟᱠᱷᱟᱡ᱾ ᱦᱮᱸ? ᱡᱟᱦᱟᱸ ᱜᱚᱫ ᱟᱠᱟᱱ ᱜᱮ ᱛᱮᱦᱮᱧ ᱫᱚ ᱡᱤᱞ ᱡᱚᱢ ᱠᱟᱛᱮ ᱵᱚᱱ ᱪᱟᱞᱟᱜᱼᱟ᱾ ᱢᱟᱱᱮ, ᱫᱩᱲᱩᱵ ᱦᱟᱛᱟᱲᱚᱜ᱾ ᱦᱚᱨ ᱫᱷᱟᱨᱮ ᱠᱷᱟᱱ ᱫᱚ᱾ ᱵᱮᱨᱮᱫ ᱢᱮ, ᱡᱟᱦᱟᱸᱭ ᱠᱚᱠᱚ ᱧᱮᱞ ᱞᱟᱝᱟ᱾ ᱵᱟᱠᱷᱟᱡ ᱫᱚ ᱤᱧ ᱫᱚ ᱡᱤᱞ ᱡᱚᱢ ᱠᱟᱛᱮ ᱤᱧ ᱪᱟᱞᱟᱜᱼᱟ᱾ ᱚᱠᱚᱭ ᱠᱚᱠᱚ ᱜᱚᱡᱮᱫ ᱠᱚᱣᱟ ᱠᱟᱹᱴᱤᱡ ᱟᱹᱜᱩ ᱦᱚᱴᱚᱧ ᱢᱮ, ᱱᱚᱛᱮ ᱨᱤᱧ ᱫᱩᱲᱩᱵ ᱦᱟᱛᱟᱲᱚᱜ᱾ ᱚᱠᱚᱭ ᱠᱚᱠᱚ ᱜᱚᱡᱮᱫ ᱠᱚᱣᱟ? ᱱᱚᱛᱮ ᱨᱤᱧ ᱫᱩᱲᱩᱵ ᱦᱟᱛᱟᱲᱚᱜᱼᱟ, ᱞᱟᱹᱭᱟ ᱠᱚ ᱯᱟᱜᱽᱞᱟ ᱠᱟᱱᱟᱭ, ᱚᱠᱚᱭ ᱛᱟᱨᱮ ᱜᱷᱚᱞᱴᱟᱣ ᱟᱠᱟᱱᱟᱭ᱾ ᱵᱟᱝ, ᱵᱟᱝ, ᱪᱚᱞᱚ ᱚᱱᱛᱮ ᱟᱨᱦᱚᱸ ᱤᱧ ᱵᱟᱭ ᱜᱟᱱᱚᱜᱼᱟ᱾ ᱟᱨ, ᱦᱮᱸ? ᱫᱮᱞᱟ ᱦᱤᱡᱩᱜ ᱢᱮ᱾ ᱪᱚᱞᱚ᱾ ᱚᱠᱟᱭᱮᱱᱟᱭᱟ ᱱᱩᱭ ᱦᱚᱲ ᱫᱚ? ᱦᱮᱱᱟᱝ ᱨᱮ ᱦᱮᱡ ᱮᱱᱟᱭ ᱴᱟᱺᱰᱤ ᱡᱚᱝ ᱢᱮᱱᱛᱮ᱾ ᱡᱩᱫᱤ ᱴᱟᱺᱰᱤ ᱠᱮᱭᱟ ᱢᱮᱱᱠᱷᱟᱱ ᱚᱸᱰᱮ ᱜᱟᱹᱰᱭᱟᱹ ᱛᱟᱦᱮᱸ ᱠᱟᱱᱟ, ᱚᱸᱰᱮ ᱡᱮ ᱜᱚᱡ ᱛᱟᱦᱮᱸ ᱠᱚᱜᱼᱟ ᱛᱚ᱾ ᱚᱸᱰᱮ ᱦᱚᱸ ᱵᱟᱹᱱᱩᱜ ᱮᱭᱟ᱾ ᱥᱮ ᱵᱟᱸᱫᱷ ᱥᱮᱱᱮ ᱪᱟᱞᱟᱣ ᱮᱱᱟ? ᱚᱠᱟᱨᱤᱧ ᱯᱟᱱᱛᱮᱭᱟ, ᱟᱹᱰᱤ ᱡᱟᱞᱟ ᱜᱮᱛᱚ᱾ ᱦᱟᱯᱮ ᱚᱱᱟ ᱢᱟᱲᱟᱝ ᱥᱮᱱ ᱨᱮᱜᱮᱧ ᱧᱮᱞ ᱞᱮᱜᱮ᱾ ᱢᱟ, ᱚᱠᱟᱛᱮᱢ ᱪᱟᱞᱟᱣ ᱞᱮᱱᱟ? ᱚᱠᱟᱛᱮ, ᱚᱱᱟ ᱵᱟᱸᱫᱷ ᱥᱮᱱᱤᱧ ᱪᱟᱞᱟᱣ ᱞᱮᱱᱟ᱾ ᱟᱹᱰᱤ ᱨᱟᱹᱜᱤ ᱞᱟᱹᱜᱤᱫ ᱱᱚᱝᱠᱟ ᱛᱮᱢ ᱦᱤᱡᱩᱜ ᱠᱟᱱ ᱫᱚ᱾ ᱚᱠᱟᱛᱮᱢ ᱪᱟᱞᱟᱣ ᱞᱮᱱᱟ ᱞᱟᱹᱭ ᱢᱮ? ᱢᱮᱛᱟᱜ ᱢᱮ ᱫᱩᱧ ᱵᱟᱸᱫᱷ ᱥᱮᱱᱤᱧ ᱪᱟᱞᱟᱣ ᱞᱮᱱᱟ᱾ ᱵᱟᱸᱫᱷ ᱥᱮᱱ ᱪᱮᱫ ᱜᱮᱢ ᱪᱟᱞᱟᱣ ᱞᱮᱱᱟ, ᱦᱮᱸ? ᱚᱱᱛᱮ ᱨᱮ ᱟᱹᱰᱤ ᱜᱟᱱ ᱥᱟᱦᱟᱱ ᱢᱮᱱᱟᱜᱼᱟ ᱥᱮ, ᱦᱮᱸ᱾ ᱚᱱᱛᱮ ᱨᱮ ᱧᱮᱞ ᱦᱚᱴᱚ ᱠᱟᱜ ᱠᱟᱱᱟ ᱛᱮᱦᱮᱧ ᱨᱮ, ᱟᱫᱚ ᱦᱟᱸᱜ ᱜᱟᱯᱟ ᱡᱚᱴᱟᱣ ᱢᱮᱥᱟ ᱦᱟᱸᱜ ᱞᱮ ᱪᱟᱞᱟᱜᱼᱟ ᱥᱮ, ᱟᱫᱚ ᱟᱠᱚ ᱜᱮ ᱢᱟᱲᱟᱝ ᱨᱮᱠᱚ ᱟᱹᱜᱩ ᱪᱟᱵᱟᱭᱟ᱾ ᱚᱱᱟ ᱠᱷᱟᱹᱛᱤᱨ ᱯᱟᱱᱛᱮ ᱧᱟᱢ ᱥᱟᱦᱟᱱ ᱧᱮᱞᱮᱢ ᱪᱟᱞᱟᱣ ᱞᱮᱱᱟ? ᱟᱨ ᱵᱟᱪᱚ᱾ ᱚᱲᱟᱜ ᱨᱮᱫᱚ ᱟᱫᱚ ᱚᱠᱚᱭ ᱠᱟᱹᱢᱤᱭᱟ? ᱚᱲᱟᱜ ᱨᱮᱫᱚ ᱠᱟᱹᱢᱤ ᱪᱟᱵᱟ ᱠᱟᱛᱮᱧ ᱦᱮᱡ ᱞᱮᱱᱟ᱾ ᱠᱟᱹᱢᱤ ᱪᱟᱵᱟ ᱠᱟᱛᱮᱢ ᱦᱮᱡ ᱞᱮᱱᱟ? ᱜᱚᱴᱟ ᱠᱟᱹᱢᱤ ᱫᱚ ᱛᱟᱨᱟ ᱯᱟᱥᱮ ᱠᱟᱱᱟ, ᱚᱱᱟ ᱵᱟᱹᱴᱤ ᱠᱚ ᱵᱟᱝ ᱜᱟᱥᱟᱣ ᱠᱟᱱᱟ᱾ ᱠᱟᱹᱢᱤ ᱪᱟᱵᱟ, ᱪᱚᱞᱚ᱾ ᱢᱟᱥᱮ ᱜᱟᱥᱟᱣ ᱦᱚᱴᱚ ᱠᱟᱛᱮᱧ ᱦᱮᱡ ᱮᱱᱟ, ᱠᱷᱟᱹᱞᱤ ᱟᱢᱟᱜ ᱚᱱᱮ ᱚᱱᱠᱟᱢ ᱪᱷᱮᱨ ᱪᱷᱮᱨᱚᱜᱼᱟ᱾ ᱪᱮᱫ ᱮᱢ ᱠᱚᱭᱚᱜ ᱟᱹᱪᱩᱨᱤᱧ ᱠᱟᱱᱟ? ᱰᱟᱣᱩᱴ ᱜᱤᱧ ᱵᱩᱡᱷᱟᱹᱣᱮᱫᱼᱟ, ᱚᱠᱟ ᱱᱤᱱᱟᱹᱜ ᱡᱷᱟᱹᱞ ᱥᱮ ᱟᱫᱚ ᱥᱟᱦᱟᱱ ᱟᱹᱜᱩ, ᱪᱚᱞᱚ᱾ ᱦᱮᱡ ᱟᱠᱟᱱᱟ ᱱᱟᱛᱮ, ᱮᱠᱞᱟ ᱠᱩᱲᱤ ᱦᱚᱯᱚᱱ ᱛᱟᱹᱨᱩᱵ ᱠᱚᱠᱚ ᱟᱹᱛᱠᱤᱨ ᱢᱮᱭᱟ ᱢᱮᱱᱠᱷᱟᱱ᱾ ᱦᱟᱯᱮ ᱵᱚᱭᱦᱟ, ᱱᱟᱥᱮᱱᱟᱜ᱾ ᱚᱠᱚᱭ ᱠᱟᱱᱟ ᱵᱤᱱ ᱵᱚᱭᱦᱟ ᱟᱹᱵᱤᱱ ᱫᱚ? ᱴᱟᱴᱠᱟ ᱜᱮᱵᱤᱱ ᱛᱤᱸᱜᱩ ᱠᱮᱫ ᱫᱚ᱾ ᱵᱟᱝᱟ, ᱵᱟᱝᱟ, ᱚᱱᱠᱟ ᱠᱟᱛᱷᱟ ᱫᱚ ᱢᱟ ᱵᱟᱹᱵᱤᱱ ᱴᱷᱤᱠᱟᱹᱧ ᱠᱟᱱᱟ᱾ ᱚᱠᱚᱭ ᱢᱟᱥᱮ? ᱧᱮᱞᱤᱧ ᱵᱤᱱ᱾ ᱵᱟᱝᱟ, ᱵᱟᱹᱞᱤᱧ ᱴᱷᱤᱠᱟᱹᱭᱮᱫ ᱵᱤᱱᱟ ᱛᱚ᱾ ᱱᱚᱛᱮ᱾ ᱱᱚᱛᱮ ᱦᱚᱸ ᱵᱟᱹᱞᱤᱧ ᱴᱷᱤᱠᱟᱹᱭᱮᱫ ᱵᱤᱱᱟ᱾ ᱫᱮᱭᱟ ᱥᱮᱫ᱾ ᱫᱮᱭᱟ ᱥᱮᱫ ᱦᱚᱸ ᱵᱟᱹᱞᱤᱧ ᱴᱷᱤᱠᱟᱹᱭᱮᱫ ᱵᱤᱱᱟ᱾ ᱚᱠᱚᱭ ᱠᱟᱱᱟ ᱵᱤᱱ ᱢᱟᱥᱮ? ᱥᱟᱢᱟᱝ ᱥᱮᱫ᱾ ᱵᱟᱝᱟ, ᱞᱟᱹᱭ ᱵᱤᱱ ᱥᱮ ᱚᱠᱚᱭ ᱠᱟᱱᱟ ᱵᱤᱱ? ᱚᱠᱟ ᱥᱮᱱ ᱛᱮ ᱵᱟᱹᱵᱤᱱ ᱴᱷᱤᱠᱟᱹ? ᱚᱱᱮ ᱡᱚ ᱥᱟᱰᱜᱮᱢ ᱚᱲᱟᱜ ᱵᱤᱱ ᱠᱩᱞᱤᱧ ᱠᱟᱱ ᱛᱟᱦᱮᱸᱫ᱾ ᱥᱟᱰᱜᱮ ᱚᱲᱟᱜ? ᱦᱳᱭ, ᱦᱳᱭ᱾ ᱦᱳᱭ, ᱟᱫᱚ ᱪᱤᱠᱟᱹᱭᱮᱱᱟ? ᱟᱫᱚ ᱩᱱᱤ ᱦᱚᱲ ᱠᱟᱹᱱᱟᱹᱧ᱾ ᱱᱩᱭ ᱜᱮ ᱞᱟᱹᱭᱟᱫ ᱞᱟᱝ ᱛᱟᱦᱮᱸᱫ ᱫᱚᱭ᱾ ᱳ, ᱟᱹᱵᱤᱱ ᱠᱟᱱᱟ ᱵᱤᱱ? ᱤᱧ ᱜᱮ᱾ ᱳ, ᱦᱳᱭ᱾ ᱟᱪᱪᱷᱟ, ᱟᱪᱪᱷᱟ᱾ ᱟᱵᱚ ᱫᱚᱵᱚᱱ ᱪᱤᱱᱦᱟᱹᱯ ᱜᱮᱭᱟ ᱢᱟᱲᱟᱝ ᱠᱷᱚᱱ᱾ ᱦᱳᱭ, ᱦᱳᱭ, ᱦᱳᱭ᱾ ᱟᱫᱚ ᱟᱵᱚ ᱪᱤᱱᱦᱟᱹᱯ ᱦᱚᱲ ᱚᱠᱟ ᱥᱮᱱ ᱵᱤᱱ ᱪᱟᱞᱟᱣ ᱞᱮᱱᱟ ᱟᱹᱵᱤᱱ ᱫᱚ? ᱟᱹᱞᱤᱧ ᱵᱟ? ᱦᱳᱭ᱾ ᱟᱹᱞᱤᱧᱟᱜ ᱵᱩᱡᱷᱟᱹᱣ, ᱥᱮᱛᱟᱜ ᱠᱷᱚᱱ ᱟᱹᱭᱩᱵ ᱫᱷᱟᱹᱵᱤᱡ ᱟᱹᱞᱤᱧ ᱟᱹᱰᱤ ᱯᱟᱣᱟᱨ ᱠᱟᱹᱢᱤ ᱛᱟᱹᱞᱤᱧ, ᱵᱩᱡᱷᱟᱹᱣ᱾ ᱯᱟᱣᱟᱨ ᱠᱟᱹᱢᱤ? ᱯᱷᱤᱨᱤ ᱜᱮ ᱵᱟᱹᱱᱩᱜ᱾ ᱪᱮᱫ ᱯᱟᱣᱟᱨ? ᱢᱟᱱᱮ ᱱᱚᱣᱟ ᱟᱹᱛᱩ ᱨᱮ ᱡᱟᱦᱟᱸ ᱛᱤᱱᱟᱹᱜ ᱜᱮ ᱰᱟᱝᱨᱤ ᱠᱚ ᱜᱩᱯᱤᱭᱮᱫ ᱠᱚᱣᱟ ᱥᱮ᱾ ᱟᱹᱵᱤᱱ ᱵᱤᱱ ᱜᱩᱯᱤ ᱠᱚᱣᱟ? ᱟᱹᱞᱤᱧ ᱞᱤᱧ ᱜᱩᱯᱤᱭᱮᱫ ᱠᱚᱣᱟ᱾ ᱴᱷᱤᱠᱮᱫ ᱠᱟᱱᱟ ᱵᱤᱱ, ᱯᱩᱨᱟᱹ ᱰᱟᱝᱨᱤ ᱜᱩᱯᱤ ᱠᱚ ᱞᱮᱠᱟ ᱜᱮ᱾ ᱜᱩᱯᱤ ᱯᱤᱪᱷᱤ 100 ᱴᱟᱠᱟ ᱫᱚ᱾ ᱛᱚᱵᱮ ᱵᱤᱱ ᱤᱱᱠᱚᱢᱮᱫ ᱜᱮᱭᱟ? ᱦᱳᱭ, ᱢᱟᱱᱮ ᱟᱹᱰᱤ ᱠᱚᱲᱟ ᱤᱱᱠᱚᱢ ᱠᱟᱱᱟ᱾ ᱢᱟᱱᱮ ᱱᱚᱰᱮ 17 ᱜᱷᱚᱨ ᱞᱤᱧ ᱥᱟᱵ ᱠᱟᱜᱼᱟ, ᱵᱩᱡᱷᱟᱹᱣ? 17 ᱜᱷᱚᱨ᱾ 17 ᱜᱷᱚᱨ᱾ 100 ᱴᱟᱠᱟ ᱢᱤᱫ ᱫᱤᱱ ᱨᱮ᱾ 100 ᱴᱟᱠᱟ, 17 ᱜᱷᱚᱨ᱾ 1700 ᱴᱟᱠᱟ ᱢᱤᱫ ᱫᱤᱱ ᱨᱮᱜᱮ᱾ ᱵᱩᱡᱷᱟᱹᱣ? ᱦᱳᱭ, ᱦᱳᱭ᱾ ᱛᱚ ᱚᱱᱟ ᱦᱤᱥᱟᱹᱵ ᱛᱮ ᱟᱹᱞᱤᱧ ᱫᱚ 10-12 ᱦᱟᱡᱟᱨ ᱞᱤᱧ ᱫᱚᱨᱢᱟᱜ ᱠᱟᱱᱟ, ᱵᱩᱡᱷᱟᱹᱣ? ᱚᱠᱚᱭ ᱠᱚᱠᱚ ᱮᱢᱮᱜᱼᱟ, ᱚᱠᱚᱭ ᱠᱚ ᱵᱟᱠᱚ ᱮᱢᱮᱜᱼᱟ, ᱢᱮᱱᱠᱷᱟᱱ 10-12 ᱦᱟᱡᱟᱨ ᱫᱚ ᱱᱤᱦᱟᱹᱛ ᱞᱤᱧ ᱧᱟᱢᱮᱜᱼᱟ ᱯᱩᱭᱥᱟᱹ᱾ ᱫᱚᱨᱢᱟᱭᱮᱜᱼᱟ ᱵᱤᱱ ᱛᱚᱵᱮ, ᱦᱮᱸ? ᱫᱚᱨᱢᱟ ᱫᱚ ᱱᱤᱦᱟᱹᱛ ᱦᱤᱥᱟᱹᱵ ᱛᱮ᱾ ᱛᱚᱵᱮ ᱛᱮᱦᱮᱧ ᱠᱟᱹᱡ ᱢᱟᱱᱮ? ᱫᱮᱥᱤ ᱯᱟᱹᱣᱨᱟᱹ ᱠᱟᱹᱡ ᱞᱟᱝ ᱧᱩ ᱧᱚᱜᱟ᱾ ᱮ ᱵᱟᱯᱟ, ᱭᱟ, ᱱᱩᱭ ᱢᱟᱭ ᱜᱮᱸᱰᱟ ᱩᱛᱟᱹᱨᱤᱧ ᱠᱟᱱ ᱫᱚ, ᱭᱟ, ᱞᱟᱹᱭ ᱠᱮᱜ ᱤᱧ ᱪᱮᱫᱟᱜ ᱛᱟᱨ? ᱢᱟᱱᱮ ᱫᱮᱥᱤ ᱯᱟᱹᱨᱣᱟᱹ ᱵᱟ? ᱦᱳᱭ, ᱦᱳᱭ᱾ ᱪᱤᱱᱦᱟᱹᱯ ᱜᱮ ᱠᱷᱟᱹᱛᱤᱨ ᱵᱟ? ᱟᱵᱚ ᱵᱚᱱ ᱚᱱᱠᱟ ᱵᱚᱱ ᱯᱮᱲᱟ ᱜᱮᱭᱟ᱾ ᱟᱫᱚ ᱯᱮᱲᱟ ᱧᱟᱯᱟᱢ ᱮᱱᱟ ᱵᱚᱱ᱾ ᱵᱟᱯᱟ᱾ ᱚ ᱦᱚᱸ, ᱪᱤᱱᱦᱟᱹᱯ ᱵᱮᱱᱟᱣ ᱮᱱᱟ, ᱟᱫᱚ ᱠᱚᱭ ᱩᱛᱟᱹᱨ ᱠᱮᱫᱮ᱾ ᱦᱳᱭ, ᱟᱢ ᱫᱚ ᱟᱞᱚᱢ ᱤᱭᱟᱹᱭᱟ᱾ ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ᱾ ᱛᱤᱱᱟᱹᱜ ᱵᱟᱠᱷᱟᱡ ᱵᱤᱱ ᱧᱩᱭᱟ? ᱟᱹᱰᱤ ᱵᱷᱟᱹᱜᱤ ᱦᱚᱲ ᱠᱟᱱᱟ ᱵᱤᱱ ᱛᱚᱵᱮ ᱟᱹᱵᱤᱱ ᱫᱚ᱾ ᱦᱟᱱᱟ ᱥᱩᱨ ᱨᱮᱜᱮ ᱵᱷᱟᱹᱴᱤ ᱦᱮᱱᱟᱜᱼᱟ, ᱵᱩᱡᱷᱟᱹᱣ? ᱦᱚᱸ᱾ ᱫᱮᱞᱟ, ᱫᱮᱞᱟᱧ ᱚᱸᱰᱮᱧ ᱤᱫᱤ ᱦᱚᱴᱚ ᱠᱟᱵᱤᱱᱟ᱾ ᱪᱚᱞᱚ, ᱪᱚᱞᱚ, ᱪᱚᱞᱚ᱾ ᱟᱫᱚ ᱢᱤᱫᱴᱟᱝ ᱠᱟᱛᱷᱟ, ᱵᱩᱡᱷᱟᱹᱣ? ᱦᱚᱸ᱾ ᱠᱟᱛᱷᱟ ᱦᱩᱭᱩᱜ ᱠᱟᱱᱟ, ᱤᱧ ᱠᱟᱹᱴᱤᱡ ᱤᱭᱟᱹ ᱠᱟᱹᱜ ᱟᱹᱧ᱾ ᱪᱤᱠᱟᱹ ᱠᱟᱜ ᱟᱢ? ᱤᱡ ᱠᱟᱜ ᱟᱢ? ᱤᱡ ᱫᱚ ᱵᱟᱝᱟ, ᱢᱟᱱᱮᱧ ᱤᱭᱟᱹ ᱠᱟᱜᱼᱟ᱾ ᱪᱤᱠᱟᱹ ᱠᱟᱜ ᱟᱢ? ᱢᱟᱱᱮ ᱥᱩᱱᱩᱢ ᱥᱤᱸᱫᱩᱨᱤᱧ ᱟᱬᱜᱚ ᱠᱟᱜᱼᱟ, ᱵᱟᱨᱥᱤᱧ ᱵᱟᱹᱧ ᱧᱩᱭᱟ, ᱵᱩᱡᱷᱟᱹᱣ? ᱚ ᱦᱚᱸ᱾ ᱟᱹᱵᱤᱱ ᱫᱚ ᱦᱟᱸᱜ ᱵᱟᱹᱵᱤᱱ ᱧᱩᱭᱟ? ᱦᱳᱭ, ᱦᱳᱭ, ᱵᱟᱨᱥᱤᱧ ᱵᱟᱹᱧ ᱧᱩᱭᱟ, ᱢᱟᱱᱮ ᱛᱮᱦᱮᱧ ᱟᱨ ᱜᱟᱯᱟ, ᱢᱟᱱᱮ ᱥᱩᱱᱩᱢ ᱥᱤᱸᱫᱩᱨᱤᱧ ᱟᱬᱜᱚ ᱠᱟᱜᱼᱟ, ᱚᱲᱟᱜ ᱨᱮᱠᱚ ᱟᱬᱜᱚ ᱦᱚᱪᱚ ᱠᱟᱹᱫᱤᱧᱟ᱾ ᱦᱳᱭ, ᱴᱷᱤᱠ ᱜᱮᱭᱟ, ᱟᱹᱵᱤᱱ ᱵᱟᱹᱵᱤᱱ ᱧᱩ ᱨᱮᱦᱚᱸ ᱟᱹᱞᱤᱧ ᱛᱚ ᱠᱟᱹᱡ ᱵᱤᱱ ᱠᱤᱨᱤᱧ ᱧᱚᱜ ᱟᱹᱞᱤᱧ᱾ ᱦᱳᱭ, ᱦᱳᱭ᱾ ᱚᱱᱟ ᱫᱚᱵᱤᱱ ᱫᱟᱲᱮᱭᱟᱜᱼᱟ ᱛᱚ? ᱚᱱᱟ ᱫᱚᱞᱤᱧ ᱫᱟᱲᱮᱭᱟᱜᱼᱟ᱾ ᱮ ᱜᱚ᱾ ᱫᱮᱞᱟ, ᱫᱮᱞᱟ, ᱫᱮᱞᱟ᱾ ᱵᱟᱠᱷᱟᱱ ᱤᱧ ᱠᱚᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱦᱩᱸ, ᱚᱸᱰᱮ ᱟᱹᱲᱤᱥ ᱜᱮ ᱦᱚᱲ ᱠᱚᱠᱚ ᱛᱟᱦᱮᱸ ᱠᱚᱜᱼᱟ, ᱠᱚᱭᱚᱜ ᱵᱟᱲᱟᱭ ᱢᱮ᱾ ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱵᱩᱡᱷᱟᱹᱣ ᱥᱮ? ᱦᱮᱸ᱾ ᱵᱚᱭᱦᱟ, ᱦᱮᱸ᱾ ᱤᱭᱟᱹ, ᱱᱚᱜᱼᱚᱭ ᱚᱲᱟᱜ, ᱵᱩᱡᱷᱟᱹᱣ? ᱦᱳᱭ, ᱱᱚᱣᱟ ᱢᱟ ᱟᱫᱚ ᱱᱚᱣᱟ, ᱪᱚᱞᱚ᱾ ᱢᱟᱱᱮ ᱠᱟᱨᱵᱟᱨ ᱴᱟ ᱱᱚᱝᱠᱟ ᱪᱟᱹᱞᱩᱜ ᱠᱟᱱᱟ, ᱵᱩᱡᱷᱟᱹᱣ? ᱦᱟᱱᱮ ᱦᱟᱱᱟ ᱠᱩᱰᱟᱹᱢ ᱥᱮᱫ ᱨᱮᱠᱚ ᱠᱟᱨᱵᱟᱨᱮᱜᱼᱟ᱾ ᱦᱳᱭ, ᱦᱳᱭ, ᱦᱳᱭ᱾ ᱵᱩᱡᱷᱟᱹᱣᱮᱜᱼᱟᱢ? ᱦᱳᱭ᱾ ᱥᱟᱢᱟᱝ ᱥᱮᱫ ᱨᱮᱫᱚ ᱵᱟᱝ᱾ ᱦᱮᱸ᱾ ᱦᱮᱸ, ᱯᱩᱞᱤᱥ ᱵᱚᱛᱚᱨ ᱛᱮ ᱥᱚᱲᱚᱠ ᱫᱷᱟᱨᱮ ᱥᱮᱫ᱾ ᱦᱳᱭ, ᱫᱮᱞᱟ, ᱴᱷᱤᱠᱟᱹᱭᱟᱠᱚ᱾ ᱦᱳᱭ ᱡᱮ, ᱠᱟᱛᱷᱟ ᱟᱸᱡᱚᱢ ᱯᱩᱨᱟᱹᱣ ᱵᱤᱱ᱾ ᱵᱩᱡᱷᱟᱹᱣ? ᱦᱩᱸ᱾ ᱥᱤᱫᱷᱟᱹ ᱦᱟᱸᱜ ᱤᱧ ᱠᱷᱟᱹᱞᱤᱧ ᱪᱤᱱᱦᱟᱹᱯ ᱦᱚᱴᱚ ᱠᱟᱵᱤᱱᱟ, ᱵᱩᱡᱷᱟᱹᱣ? ᱦᱩᱸ᱾ ᱟᱹᱵᱤᱱ ᱫᱩᱲᱩᱵ ᱠᱟᱛᱮ ᱧᱩᱭ ᱵᱤᱱ, ᱦᱩᱭᱱᱟ? ᱯᱩᱭᱥᱟᱹ ᱫᱚ ᱦᱟᱸᱜ ᱤᱧᱤᱧ ᱮᱢᱚᱜᱼᱟ, ᱦᱩᱭᱱᱟ? ᱦᱩᱸ᱾ ᱤᱧ ᱢᱟ ᱚᱱᱮ ᱚᱱᱠᱟ ᱥᱩᱱᱩᱢ ᱥᱤᱸᱫᱩᱨᱤᱧ ᱟᱬᱜᱚ ᱠᱟᱜᱼᱟ, ᱵᱩᱡᱷᱟᱹᱣ? ᱦᱳᱭ, ᱴᱷᱤᱠ ᱜᱮᱭᱟ᱾ ᱛᱤᱱᱟᱹᱜ ᱵᱤᱱ ᱧᱩᱭᱟ? ᱵᱟᱨ ᱜᱤᱞᱟᱹᱥ? ᱦᱚᱸ᱾ ᱥᱮ ᱡᱟᱹᱥᱛᱤ ᱵᱟᱝᱟ, ᱵᱟᱨ ᱜᱤᱞᱟᱹᱥ᱾ ᱵᱟᱨ ᱜᱤᱞᱟᱹᱥ᱾ ᱟᱨ ᱵᱟᱠᱷᱟᱱ ᱢᱤᱫ ᱵᱳᱛᱚᱞ ᱧᱩᱭᱟ? ᱴᱷᱤᱠ ᱜᱮᱭᱟ᱾ ᱟᱹᱵᱤᱱ ᱡᱟᱦᱟᱸ ᱵᱤᱱ ᱞᱟᱹᱭᱟ ᱚᱱᱟ ᱜᱮ᱾ ᱟᱞᱮ ᱥᱮᱫ ᱵᱳᱛᱚᱞ ᱫᱚ 100 ᱴᱟᱠᱟ, ᱵᱩᱡᱷᱟᱹᱣ? 100 ᱴᱟᱠᱟ? ᱦᱳᱭ᱾ ᱴᱷᱤᱠ ᱜᱮᱭᱟ᱾ 100 ᱚᱱᱟ ᱴᱟᱠᱟ ᱫᱚᱞᱤᱧ ᱫᱟᱲᱮᱭᱟᱜ ᱜᱮᱭᱟ ᱦᱟᱸᱜ᱾ ᱦᱚᱸ, ᱴᱷᱤᱠ ᱜᱮᱭᱟ᱾ ᱟᱫᱚ ᱠᱟᱹᱡ ᱴᱟᱱᱟᱣ ᱫᱟᱲᱮᱭᱟᱜᱼᱟ ᱵᱤᱱ᱾ ᱦᱚᱸ, ᱠᱟᱹᱡ ᱞᱤᱧ ᱟᱹᱲᱤᱥ ᱧᱚᱜ ᱮᱱᱟ, ᱟᱹᱵᱤᱱ ᱵᱟᱹᱵᱤᱱ ᱧᱩ ᱞᱮᱜᱼᱟ, ᱥᱟᱶ ᱛᱮᱵᱚᱱ ᱧᱩ ᱞᱮᱠᱷᱟᱱ ᱧᱩᱭᱟᱵᱚᱱ᱾ ᱟᱨᱦᱚᱸ ᱚᱠᱛᱚ ᱢᱮᱱᱟᱜ ᱜᱮᱭᱟ, ᱧᱩᱭᱟᱵᱚᱱ᱾ ᱴᱷᱤᱠ ᱜᱮᱭᱟ, ᱴᱷᱤᱠ ᱜᱮᱭᱟ᱾ ᱫᱮᱞᱟ, ᱫᱮᱞᱟ᱾ ᱵᱩᱞ ᱵᱩᱛᱲᱟᱝ, ᱪᱮᱫ ᱤᱧ ᱞᱟᱹᱭᱟ, ᱵᱟᱯᱟ, ᱪᱮᱫ ᱮ ᱧᱩᱭᱮᱜᱼᱟ? ᱟᱹᱰᱤ ᱡᱳᱨᱮ ᱧᱩ ᱫᱟ, ᱢᱤᱫ ᱡᱚᱠᱷᱟ ᱧᱩ ᱠᱟᱜ ᱡᱩᱫᱤ ᱟᱫᱚ ᱵᱟᱹᱜᱤ ᱜᱮ ᱵᱟᱝ᱾ ᱜᱷᱚᱞᱴᱟᱣ ᱜᱚᱫᱚᱜ ᱠᱟᱱᱟᱭ, ᱵᱩᱡᱷᱟᱹᱣ? ᱟᱢ ᱢᱤᱫᱴᱟᱝ ᱵᱟᱢ ᱠᱟᱹᱢᱤᱭᱮᱫ? ᱪᱮᱫ ᱤᱧ ᱠᱟᱹᱢᱤᱭᱟ? ᱤᱭᱟᱹ, ᱤᱧ ᱴᱷᱮᱡ ᱵᱟᱢ ᱡᱟᱶᱟᱭ ᱩᱛᱟᱹᱨᱚᱜ? ᱤᱧ ᱦᱚᱸ, ᱵᱩᱡᱷᱟᱹᱣ, ᱤᱧ ᱦᱚᱸ ᱱᱤᱭᱟᱹ ᱫᱷᱟᱣ ᱦᱟᱸᱜ ᱚᱱᱟ ᱩᱞ ᱟᱹᱠᱷᱨᱤᱧ ᱛᱮ ᱤᱭᱟᱹ ᱦᱟᱸᱜ ᱢᱤᱫᱴᱟᱝ ᱢᱚᱴᱚᱨ ᱥᱟᱭᱠᱮᱞ ᱤᱧ ᱠᱤᱨᱤᱧᱟ, ᱵᱩᱡᱷᱟᱹᱣ? ᱦᱳᱭ᱾ ᱟᱨ ᱱᱚᱣᱟ ᱠᱷᱚᱡ ᱫᱚ ᱟᱨᱦᱚᱸ ᱵᱮᱥᱟᱜ ᱤᱧ ᱠᱤᱨᱤᱧᱟ ᱤᱧ ᱫᱚ᱾ ᱦᱟᱱᱮ ᱦᱤᱨᱳ ᱞᱮᱠᱟᱱᱟᱜ᱾ ᱦᱤᱨᱳ ᱦᱟᱱᱮ ᱱᱚᱝᱠᱟ ᱠᱚ ᱛᱟᱵᱮᱨ ᱪᱟᱵᱟ ᱠᱚᱜ ᱫᱚ ᱱᱚᱜᱼᱚᱭ ᱱᱚᱝᱠᱟ᱾ ᱞᱚᱜᱚᱱ ᱫᱷᱟᱨᱟ ᱠᱤᱨᱤᱧ ᱢᱮ ᱟᱫᱚ᱾ ᱞᱚᱜᱚᱱ ᱫᱷᱟᱨᱟ ᱵᱟ? ᱦᱮᱸ᱾ ᱤᱱᱟᱹ ᱠᱷᱟᱱ ᱫᱚ ᱞᱚᱜᱚᱱ ᱫᱷᱟᱨᱟ ᱟᱢ ᱦᱚᱸᱢ ᱥᱮᱱᱚᱜᱼᱟ᱾ ᱟᱨ ᱵᱟᱝ ᱪᱮᱛᱟ᱾ ᱱᱩᱭ ᱴᱷᱮᱱ ᱛᱤᱱᱟᱹᱜ ᱫᱤᱱᱮᱢ ᱛᱟᱦᱮᱸ ᱠᱚᱜᱼᱟ, ᱧᱮᱞ ᱞᱟᱹᱭ ᱢᱮᱥᱮ᱾ ᱟᱪᱪᱷᱟ, ᱴᱷᱤᱠ ᱜᱮᱭᱟ᱾ ᱥᱮᱱ ᱫᱚᱞᱟᱝ ᱥᱮᱱᱚᱜᱼᱟ, ᱵᱩᱡᱷᱟᱹᱣ᱾ ᱠᱤᱨᱤᱧ ᱦᱚᱧ ᱠᱤᱨᱤᱧᱟᱞᱟᱝ ᱞᱚᱜᱚᱱ ᱫᱷᱟᱨᱟ ᱜᱮ ᱦᱟᱸᱜ, ᱵᱩᱡᱷᱟᱹᱣ᱾ ᱠᱤᱨᱤᱧ ᱞᱮᱠᱷᱟᱱ ᱜᱤᱧ ᱠᱷᱚᱵᱚᱨᱟᱢᱟ᱾ ᱠᱷᱚᱵᱚᱨᱟᱹᱧ ᱢᱮ, ᱟᱨ ᱯᱩᱨᱟᱹ ᱟᱢ ᱴᱷᱮᱱᱤᱧ ᱥᱮᱱᱚᱜᱼᱟ᱾ ᱦᱳᱭ, ᱤᱱᱟᱹ ᱢᱟᱲᱟᱝ ᱨᱮ ᱠᱟᱹᱴᱤᱡ ᱛᱟᱞᱟᱝ ᱥᱩᱨ ᱵᱷᱤᱲᱟᱹᱜ ᱥᱟᱱᱟᱧ ᱠᱟᱱᱟ, ᱵᱩᱡᱷᱟᱹᱣ᱾ ᱤᱧ ᱡᱟᱦᱟᱸ ᱠᱚ ᱦᱮᱡ ᱧᱟᱢ ᱞᱟᱝ᱾ ᱦᱮᱸ, ᱩᱱᱤ ᱫᱚ ᱵᱩᱞ ᱪᱟᱵᱟ ᱟᱠᱟᱱᱟᱭ᱾ ᱩᱱᱤ ᱫᱚᱭ ᱜᱷᱚᱞᱴᱟᱣ ᱦᱩᱭ ᱟᱠᱟᱱᱟᱭ, ᱵᱩᱡᱷᱟᱹᱣ᱾ ᱩᱱᱟᱹᱜ ᱵᱩᱞ ᱠᱟᱛᱮ ᱨᱮᱦᱚᱸ ᱵᱨᱮᱱ ᱫᱚᱭ ᱠᱟᱹᱢᱤ ᱜᱮᱛᱟᱭᱟ᱾ ᱠᱟᱹᱢᱤ ᱜᱮᱛᱟᱭᱟ᱾ ᱵᱟᱝᱟ, ᱵᱟᱭ ᱠᱟᱹᱢᱤᱭᱟ, ᱵᱟᱭ ᱠᱟᱹᱢᱤᱭᱟ᱾ ᱫᱮ, ᱫᱮ, ᱱᱚᱛᱮ ᱟᱹᱪᱩᱨ ᱜᱚᱫᱚᱜ᱾ ᱳᱨᱮ᱾ ᱠᱷᱟᱹᱞᱤ ᱪᱮᱫ ᱛᱟᱨᱮᱢ ᱞᱟᱡᱟᱜ ᱠᱟᱱᱟ? ᱟᱞᱚᱢ ᱞᱟᱡᱟᱜᱼᱟ᱾ ᱦᱟᱭ ᱨᱮ, ᱦᱟᱭ ᱨᱮ᱾ ᱟᱹᱰᱤ ᱡᱳᱨᱤᱧ ᱥᱤᱵᱤᱞᱟᱢᱟ ᱟᱢ ᱫᱚ, ᱟᱹᱰᱤ ᱡᱳᱨᱤᱧ ᱠᱩᱥᱤᱭᱟᱢᱟ᱾ ᱥᱟᱹᱨᱤ? ᱮ ᱵᱟᱵᱟ ᱨᱮ, ᱟᱢ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱥᱟᱹᱨᱤ? ᱥᱟᱹᱨᱤ ᱠᱟᱛᱷᱟᱧ ᱞᱟᱹᱭ᱾ ᱤᱧ ᱦᱚᱸᱛᱚ ᱱᱤᱛᱚᱜ ᱢᱟ ᱫᱩᱞᱟᱹᱲ ᱥᱩᱨ ᱤᱫᱤᱜ ᱠᱟᱱ ᱛᱤᱧᱟ, ᱵᱟᱹᱧ ᱛᱟᱦᱮᱸ ᱫᱟᱲᱮᱭᱟᱜ ᱠᱟᱱᱟ᱾ ᱟᱞᱚᱢ ᱞᱟᱹᱭᱟ, ᱦᱳ, ᱦᱳ ᱨᱮ᱾ ᱥᱚᱲᱟ, ᱟᱢ ᱢᱟ ᱟᱹᱰᱤᱢ ᱪᱟᱞᱟᱠᱟ᱾ ᱮᱸᱜᱟᱛᱮ ᱤᱧ ᱦᱟᱸᱰᱮ ᱯᱟᱹᱣᱨᱟᱹ ᱧᱩ ᱤᱫᱤ ᱦᱚᱴᱚ ᱠᱟᱛᱮ ᱤᱧ ᱵᱟᱹᱦᱩ ᱥᱟᱞᱟᱜ ᱱᱚᱰᱮ ᱡᱚᱯᱚᱨ ᱡᱚᱞᱮᱢ ᱪᱟᱹᱞᱩ ᱟᱠᱟᱫᱼᱟ ᱵᱟᱭᱟ᱾ ᱮᱸᱜᱟ ᱟᱢᱮᱢ ᱮᱢᱟᱢ ᱠᱟᱱᱟ ᱞᱟᱝ ᱦᱟᱸᱜ᱾ ᱡᱟᱦᱟᱸ ᱱᱚᱜᱼᱚᱭ ᱥᱚᱵᱚᱜ ᱟᱠᱟᱫ ᱢᱮ ᱫᱚ, ᱱᱚᱣᱟ ᱫᱚ ᱮᱸᱜᱟ ᱢᱮᱢ ᱰᱟᱠᱛᱚᱨ ᱦᱚᱸ ᱵᱟᱠᱚ ᱩᱰᱩᱠ ᱫᱟᱲᱮᱭᱟᱜᱼᱟ᱾ ᱮᱸᱜᱟ ᱢᱮᱢ ᱵᱟᱜᱚᱢ ᱪᱟᱹᱞᱩ ᱟᱠᱟᱫ ᱱᱚᱰᱮ ᱮᱸᱜᱟ ᱢᱮᱢ ᱥᱟᱞᱟ᱾ ᱮ ᱵᱚᱭᱦᱟ, ᱮ ᱵᱚᱭᱦᱟ, ᱠᱟᱹᱴᱤᱡ ᱛᱟᱞᱟᱝ, ᱠᱟᱹᱴᱤᱡ ᱛᱟᱞᱟᱝ ᱚᱰᱚᱠ ᱠᱟᱜ ᱵᱤᱱ᱾ ᱪᱮᱫ ᱨᱮᱭᱟᱜ ᱚᱰᱚᱠᱚᱜ ᱠᱟᱱᱟ? ᱮᱭ, ᱟᱢ ᱦᱤᱡᱩᱜ ᱢᱮ, ᱪᱚᱞᱚ, ᱟᱢ ᱫᱚ ᱱᱚᱰᱮ ᱜᱮ ᱛᱟᱦᱮᱱ ᱢᱮ᱾ ᱦᱟᱯᱮ, ᱦᱟᱯᱮ, ᱟᱸᱡᱚᱢ ᱵᱤᱱ᱾ ᱮᱭ, ᱟᱢ ᱫᱩᱲᱩᱵ ᱢᱮ᱾ ᱪᱮᱫ ᱨᱮᱭᱟᱜ ᱵᱟᱢ ᱦᱤᱡᱩᱜ ᱠᱟᱱᱟ? ᱟᱢ ᱦᱚᱸ ᱱᱚᱝᱠᱟᱱᱟᱜ ᱮᱢ ᱯᱟᱲᱟᱣ ᱥᱮ? ᱦᱤᱡᱩᱜ ᱢᱮ ᱞᱚᱜᱚᱱ᱾ ᱵᱟᱵᱤᱱ ᱪᱟᱹᱞᱩ ᱟᱠᱟᱫ ᱱᱚᱰᱮ ᱵᱟᱝ᱾ ᱱᱚᱰᱮ ᱤᱧᱟᱹᱜ ᱠᱟᱛᱷᱟ ᱵᱩᱡᱷᱟᱹᱣ ᱦᱟᱛᱟᱣ ᱢᱮ᱾ ᱪᱮᱫ ᱤᱧ ᱵᱩᱡᱷᱟᱹᱣ ᱦᱚᱴᱚ ᱠᱟᱜᱼᱟ? ᱟᱢ ᱫᱚ ᱱᱚᱝᱠᱟ ᱜᱮ ᱛᱟᱦᱮᱱ ᱢᱮ᱾ ᱵᱟᱯᱨᱮ᱾ ᱵᱟᱝ ᱵᱩᱡᱷᱟᱹᱣ ᱦᱚᱴᱚ ᱠᱟᱜ ᱢᱮ᱾ ᱟᱢ ᱦᱤᱡᱩᱜ ᱢᱮ, ᱚᱲᱟᱜ ᱨᱮᱞᱟᱝ ᱟᱸᱜᱚᱪ ᱠᱟᱜ ᱛᱟᱢ ᱠᱟᱱᱟ ᱟᱢ᱾ ᱦᱮᱸ ᱵᱚᱭᱦᱟ, ᱤᱧᱟᱹᱜ ᱟᱞᱟᱝ ᱚᱲᱟᱜ